ᱚᱱᱟ ᱫᱚ ᱪᱮᱫ ᱠᱟᱱᱟ? ᱯᱷᱟᱹᱛᱭᱟᱹ? ᱛᱚ ᱡᱟᱦᱟᱸ ᱛᱤᱱᱟᱹᱜ ᱱᱚᱰᱮ ᱜᱤᱯᱷᱴ ᱠᱚᱯᱮ ᱧᱮᱞ ᱮᱫᱟ, ᱚᱱᱟ ᱫᱚ ᱵᱟᱯᱞᱟ ᱨᱮ ᱧᱟᱢ ᱦᱩᱭ ᱠᱟᱱᱟ᱾ ᱛᱚ ᱢᱤᱫᱴᱟᱝ ᱢᱤᱫᱴᱟᱝ ᱠᱟᱛᱮ ᱤᱧ ᱟᱱᱵᱚᱠᱥ ᱯᱮ ᱛᱟᱵᱚᱱᱟ ᱠᱤ ᱪᱮᱫ ᱠᱚ ᱵᱷᱤᱛᱤᱨ ᱨᱮ ᱢᱮᱱᱟᱜᱼᱟ, ᱢᱟᱱᱮ ᱠᱤ ᱪᱮᱫ ᱞᱮᱠᱟ ᱱᱩᱱᱟᱹᱜ ᱥᱟᱥᱯᱮᱱᱥ ᱤᱧ ᱫᱚᱦᱚ ᱟᱠᱟᱫ ᱱᱚᱣᱟ ᱵᱷᱤᱰᱤᱭᱳ ᱨᱮ ᱠᱤ ᱚᱲᱟᱜ ᱦᱚᱲ ᱦᱚᱸ ᱫᱷᱟᱹᱨᱤᱡ ᱦᱚᱸ ᱚᱠᱚᱭ ᱦᱚᱸ ᱵᱟᱹᱧ ᱨᱟᱲᱟ ᱦᱚᱪᱚ ᱟᱠᱟᱫ ᱠᱚᱣᱟ᱾ ᱛᱚ ᱚᱱᱟ ᱠᱷᱟᱹᱛᱤᱨ ᱛᱮ ᱤᱧ ᱢᱚᱱᱮ ᱠᱮᱫ ᱠᱤ ᱡᱟᱦᱟᱱᱟᱜ ᱜᱮ ᱦᱩᱭᱩᱜᱼᱟ, ᱡᱚᱛᱚ ᱠᱚ ᱟᱯᱮ ᱥᱟᱢᱟᱝ ᱨᱮᱜᱮ ᱦᱩᱭᱩᱜᱼᱟ᱾ ᱛᱚ ᱡᱚᱛᱚ ᱞᱟᱛᱟᱨ ᱨᱮ ᱫᱚᱦᱚ ᱠᱟᱱᱟ, ᱡᱚᱛᱚ ᱞᱟᱦᱟ ᱵᱮᱰ ᱨᱮᱵᱚᱱ ᱫᱚᱦᱚ ᱞᱮᱜᱮ, ᱤᱱᱟᱹ ᱯᱚᱨᱮ ᱢᱤᱫᱴᱟᱝ ᱢᱤᱫᱴᱟᱝ ᱠᱟᱛᱮ ᱟᱱᱵᱚᱠᱥᱤᱝ ᱦᱩᱭᱩᱜᱼᱟ ᱡᱮ ᱪᱮᱫ ᱠᱚ ᱵᱷᱤᱛᱤᱨ ᱨᱮ ᱢᱮᱱᱟᱜᱼᱟ ᱢᱮᱱᱛᱮ᱾ ᱡᱮ ᱛᱚ ᱟᱹᱵᱤᱱᱟᱜ ᱢᱟᱱᱮ ᱤᱭᱟᱹ ᱢᱟ ᱦᱚᱴᱚᱜ ᱢᱟ ᱵᱟᱭ ᱧᱮᱞᱚᱜ ᱠᱟᱱ᱾ ᱟᱹᱰᱤ ᱦᱚᱲᱟᱜ ᱟᱥᱟ ᱢᱮᱱᱟᱜᱼᱟ ᱠᱤ ᱱᱚᱣᱟ ᱵᱟᱠᱥᱟ ᱡᱷᱤᱡ ᱞᱟᱹᱜᱤᱫ ᱛᱮ, ᱢᱟᱱᱮ ᱵᱚᱠᱥ, ᱱᱚᱣᱟ ᱵᱚᱠᱥ ᱠᱚ ᱮᱢ ᱠᱟᱫᱤᱧᱟ᱾ ᱚᱠᱚᱭ ᱮᱢ ᱠᱟᱫᱤᱧᱟ ᱱᱚᱣᱟ ᱫᱚ? ᱞᱟᱭᱤᱯᱷ ᱥᱴᱟᱭᱤᱞ ᱠᱞᱟᱵᱽ, ᱰᱨᱟᱢᱟᱴᱤᱠ ᱠᱞᱟᱵᱽ ᱨᱮᱱ ᱠᱚᱲᱟ ᱠᱚ, ᱢᱟᱱᱮ ᱠᱤ ᱤᱧ ᱢᱟᱢᱚ ᱚᱲᱟᱜ ᱨᱮᱱ᱾ ᱛᱚ ᱟᱹᱰᱤ ᱜᱮ ᱵᱷᱟᱹᱨᱤᱭᱟ᱾ ᱛᱚ ᱟᱞᱮ ᱚᱲᱟᱜ ᱦᱚᱲ ᱠᱚ ᱞᱟᱹᱭᱮᱫ ᱛᱟᱦᱮᱱᱟ ᱠᱤ ᱱᱚᱣᱟ ᱵᱷᱤᱛᱨᱤ ᱨᱮ ᱪᱮᱫ ᱢᱮᱱᱟᱜᱼᱟ, ᱧᱮᱞ ᱞᱮᱜᱮ ᱵᱚᱱ᱾ ᱛᱚ ᱢᱟᱥᱮ ᱨᱟᱲᱟᱭ ᱛᱟᱞᱟᱝ ᱢᱮᱥᱮ᱾ ᱛᱚ ᱧᱮᱞ ᱦᱩᱭ ᱞᱮᱱᱜᱮ ᱪᱮᱫ ᱢᱮᱱᱟᱜᱼᱟ ᱵᱷᱤᱛᱤᱨ ᱨᱮ᱾ ᱪᱮᱫ ᱢᱮᱱᱟᱜᱼᱟ ᱵᱷᱤᱛᱤᱨ ᱨᱮ? Oh my God. ᱥᱟᱵᱩᱱ᱾ ᱯᱩᱨᱟᱹ ᱵᱟᱴᱤ ᱥᱟᱵᱚᱱ᱾ ᱟᱨ ᱱᱟᱛᱮ ᱯᱷᱮᱥ ᱣᱟᱥ᱾ ᱯᱷᱮᱥ ᱣᱟᱥ᱾ ᱱᱟᱛᱮ, ᱱᱚᱣᱟ ᱫᱚ ᱪᱮᱫ ᱠᱚ ᱞᱟᱹᱭᱟ? ᱵᱟᱨᱛᱚᱱ ᱜᱟᱥᱟᱣ ᱥᱟᱵᱚᱱ᱾ ᱵᱟᱨᱛᱚᱱ ᱜᱟᱥᱟᱣ ᱥᱟᱵᱚᱱ ᱱᱚᱣᱟ ᱫᱚ᱾ ᱥᱩᱱᱩᱢ, ᱢᱟᱱᱮ ᱟᱹᱰᱤ ᱫᱤᱱ ᱪᱟᱞᱟᱜᱼᱟ ᱦᱟᱸᱜ᱾ ᱯᱟᱣᱰᱟᱨ᱾ ᱱᱚᱛᱮ ᱥᱟᱨᱯᱷ, ᱵᱟᱯᱨᱮ, ᱥᱟᱨᱯᱷ ᱮᱠᱥᱮᱞ ᱢᱮᱱᱟᱜᱼᱟ᱾ ᱱᱚᱛᱮ ᱨᱮ ᱥᱮᱢᱯᱩ ᱢᱮᱱᱟᱜᱼᱟ᱾ ᱟᱨ ᱥᱮᱱᱴ ᱢᱮᱱᱟᱜᱼᱟ᱾ ᱥᱟᱵᱚᱱ ᱠᱚ ᱢᱮᱱᱟᱜᱼᱟ, ᱟᱨ ᱥᱮᱱᱴ ᱠᱚ ᱢᱮᱱᱟᱜᱼᱟ᱾ ᱟᱨ ᱟᱹᱰᱤᱜᱟᱱ ᱥᱟᱵᱚᱱ ᱢᱮᱱᱟᱜᱼᱟ, ᱟᱹᱰᱤᱜᱟᱱ᱾ ᱛᱚ ᱱᱚᱣᱟ ᱫᱚᱵᱚᱱ ᱥᱟᱭᱤᱰ ᱞᱮᱜᱮ, ᱤᱱᱟᱹ ᱯᱚᱨᱮ ᱮ ᱵᱟᱵᱟ, ᱟᱹᱰᱤᱜᱟᱱ ᱥᱟᱵᱚᱱ ᱠᱚ᱾ ᱤᱱᱟᱹ ᱯᱚᱨᱮ ᱱᱚᱣᱟ ᱠᱚ ᱮᱢ ᱞᱮᱫ ᱛᱟᱦᱮᱱᱟ ᱯᱷᱨᱚᱢ ᱨᱚᱜᱷᱩᱱᱟᱛᱷ ᱢᱩᱨᱢᱩ᱾ ᱪᱮᱫ ᱠᱚ ᱞᱮᱠᱟ? ᱵᱟᱹᱱᱰᱩᱣᱟᱹ, ᱵᱟᱱᱰᱩᱣᱟ ᱠᱚ ᱞᱮᱠᱟ᱾ ᱯᱷᱨᱚᱢ ᱨᱚᱜᱷᱩᱱᱟᱛᱷ ᱢᱩᱨᱢᱩ᱾ ᱜᱚᱢᱠᱮ, ᱟᱹᱵᱤᱱ ᱪᱮᱫ ᱵᱤᱱ ᱵᱷᱮᱡᱟ ᱟᱠᱟᱫ? ᱪᱮᱫ ᱮᱢ ᱠᱟᱱᱟ? ᱠᱷᱩᱞ ᱡᱟ᱾ ᱢᱟ, ᱢᱟ, ᱢᱟ᱾ ᱟᱸᱡᱚᱢ ᱢᱮ᱾ ᱪᱮᱫ ᱠᱟᱱᱟ? ᱱᱚᱣᱟ ᱫᱚ ᱪᱷᱤᱴ ᱠᱟᱱᱟ, ᱯᱮᱱᱴ ᱪᱷᱤᱴ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ ᱟᱹᱵᱤᱱ ᱦᱚᱸ᱾ ᱛᱟᱨᱯᱚᱨᱮ ᱱᱚᱣᱟ, ᱟᱨ ᱱᱚᱣᱟ ᱠᱟᱱᱟ ᱠᱟᱨᱛᱤᱠ ᱦᱮᱢᱵᱨᱚᱢ ᱞᱟᱫᱷᱱᱟᱥᱳᱞ ᱠᱷᱚᱱ᱾ ᱛᱚ ᱱᱚᱣᱟ ᱦᱚᱸ ᱧᱮᱞ ᱚᱠᱚᱭ ᱩᱱᱤ ᱫᱚ? ᱚᱠᱚᱭ ᱜᱤᱫᱽᱨᱟᱹ? ᱚ᱾ ᱠᱟᱯ ᱥᱮᱴ᱾ ᱤᱱᱟᱹ ᱯᱚᱨᱮ ᱟᱫᱚ ᱥᱩᱠᱞᱟᱞ ᱢᱟᱱᱰᱤ ᱢᱩᱠᱛᱟᱯᱩᱨ ᱠᱷᱚᱱ, ᱩᱱᱤ ᱫᱚ ᱢᱟᱢᱟ ᱦᱚᱲᱮ ᱦᱩᱭᱩᱜᱼᱟ᱾ ᱧᱮᱞ ᱜᱮ ᱪᱮᱫ ᱮ ᱵᱷᱮᱡᱟ ᱟᱠᱟᱫ, ᱟᱹᱰᱤ ᱥᱮᱬᱟ ᱵᱟᱠᱥᱟ ᱢᱟ ᱧᱮᱞᱚᱜ ᱠᱟᱱᱟ᱾ ᱢᱳᱫᱤ ᱦᱮᱡ ᱮᱱᱟ᱾ ᱪᱤᱞᱤ ᱢᱳᱫᱤ? ᱢᱳᱫᱤ᱾ ᱠᱩᱠᱟᱨ ᱨᱮ, ᱠᱩᱠᱟᱨ᱾ ᱟᱞᱮ ᱣᱮᱥᱮ ᱵᱷᱤ ᱯᱨᱮᱥᱟᱨ ᱠᱩᱠᱟᱨ ᱞᱮ ᱦᱟᱛᱟᱣ ᱢᱮᱱᱛᱮ ᱜᱮᱭᱟ, ᱞᱮᱠᱤᱱ ᱟᱹᱰᱤ ᱵᱷᱟᱜᱮᱭᱟᱜ ᱠᱟᱱᱟ᱾ ᱛᱚ 5 ᱠᱮᱡᱤ ᱣᱟᱞᱟ ᱠᱟᱱᱟ ᱥᱮ? 5 ᱞᱤᱴᱟᱨ᱾ 5 ᱞᱤᱴᱟᱨ, ᱦᱳᱭ, 5᱾ ᱛᱚ ᱟᱞᱮ ᱣᱮᱥᱮ ᱵᱷᱤ ᱞᱮ ᱦᱟᱛᱟᱣ ᱢᱮᱱᱛᱮ ᱜᱮᱭᱟ᱾ ᱛᱚ ᱟᱹᱰᱤ ᱟᱹᱰᱤ ᱥᱟᱨᱦᱟᱣ ᱢᱟᱢᱟ ᱟᱹᱵᱤᱱ ᱦᱚᱸ ᱠᱤ ᱱᱚᱣᱟ ᱜᱤᱯᱷᱴ ᱮᱢ ᱞᱟᱹᱜᱤᱫ ᱛᱮ᱾ ᱥᱟᱭᱤᱰ ᱞᱮ ᱜᱟᱱᱚᱜᱼᱟ ᱚᱱᱟ ᱫᱚ᱾ ᱤᱱᱟᱹ ᱯᱚᱨᱮ ᱵᱷᱤᱰᱤᱭᱳ ᱵᱮᱱᱟᱣ ᱤᱥᱤᱱᱚᱜᱼᱟ ᱢᱤᱫ ᱰᱚᱸᱰᱮᱠ ᱨᱮ᱾ ᱟᱨ ᱱᱚᱣᱟ ᱫᱚ ᱨᱚᱥᱨᱟᱡᱽ ᱴᱩᱰᱩ, ᱱᱩᱭ ᱫᱟᱫᱟ ᱦᱚᱲᱮ ᱞᱟᱜᱟᱜᱼᱟ᱾ ᱧᱮᱞ ᱜᱮ ᱪᱮᱫ ᱮ ᱵᱷᱮᱡᱟ ᱟᱠᱟᱫᱼᱟ᱾ ᱦᱚᱴ ᱯᱚᱴ ᱠᱟᱱᱟ᱾ ᱦᱚᱴ ᱯᱚᱴ, ᱚ, ᱦᱟᱱᱟ ᱤᱭᱟᱹ᱾ ᱱᱚᱣᱟ ᱠᱟᱯ ᱥᱮᱴ ᱜᱮ, ᱟᱹᱰᱤ ᱜᱟᱱ ᱠᱟᱯ ᱦᱩᱭᱩᱜ ᱠᱟᱱ ᱛᱟᱞᱮ ᱫᱚ᱾ ᱟᱹᱰᱤ ᱟᱹᱰᱤ ᱥᱟᱨᱦᱟᱣ᱾ ᱱᱚᱣᱟ ᱫᱚ ᱯᱤᱠᱳ ᱮᱢ ᱟᱠᱟᱫᱼᱟ, ᱯᱤᱠᱳ ᱰᱟᱨᱞᱤᱝ ᱛᱤᱧ᱾ ᱟᱫᱚ ᱢᱟᱱᱮ ᱵᱟᱹᱦᱩ ᱯᱷᱩᱞ ᱠᱟᱱᱟ, ᱚᱱᱟ ᱠᱷᱟᱹᱛᱤᱨ ᱜᱮ ᱚᱱᱠᱟᱧ ᱢᱮᱛᱟ ᱫᱮᱭᱟ᱾ ᱟᱫᱚ ᱟᱯᱮ ᱫᱚ ᱵᱮᱥᱤ ᱟᱞᱚᱯᱮ ᱜᱩᱞᱢᱟᱞᱟ, ᱵᱟᱠᱷᱟᱱ ᱪᱮᱫ ᱤᱧᱟᱹᱜ ᱨᱚᱲ ᱟᱸᱡᱚᱢ᱾ ᱛᱚ ᱪᱮᱫ ᱢᱮᱱᱟᱜᱼᱟ ᱱᱚᱰᱮ ᱧᱮᱞ ᱞᱮᱜᱮ ᱢᱤᱫᱴᱮᱡ᱾ ᱜᱤᱞᱟᱥ ᱢᱮᱱᱟᱜᱼᱟ ᱱᱚᱰᱮ ᱦᱚᱸ᱾ ᱛᱚ ᱟᱹᱰᱤ ᱟᱹᱰᱤ ᱥᱟᱨᱦᱟᱣ ᱯᱤᱠᱳ ᱰᱟᱨᱞᱤᱝ, ᱱᱚᱣᱟ ᱮᱢ ᱞᱟᱹᱜᱤᱫ᱾ ᱯᱷᱩᱞ ᱵᱟᱞᱟ ᱜᱤᱞᱟᱥ᱾ ᱛᱚ ᱫᱚᱦᱚ ᱞᱟᱹᱜᱤᱫ᱾ ᱟᱪᱪᱷᱟ, ᱱᱚᱣᱟ ᱦᱩᱰᱤᱧᱟᱜ ᱫᱚ ᱵᱟᱠᱚ ᱚᱞ ᱟᱠᱟᱫ, ᱛᱚ ᱧᱮᱞ ᱜᱮ ᱪᱮᱫ ᱢᱮᱱᱟᱜᱼᱟ᱾ ᱵᱤᱥᱠᱩᱴ ᱥᱮ ᱪᱮᱫ ᱠᱚ? ᱵᱤᱥᱠᱩᱴ ᱠᱚ᱾ ᱞᱮᱠᱤᱱ ᱜᱤᱯᱷᱴ ᱫᱚ ᱟᱹᱰᱤ ᱥᱮᱬᱟ ᱠᱚ, ᱢᱟᱱᱮ ᱯᱮᱠᱤᱝ ᱫᱚ ᱟᱹᱰᱤ ᱠᱚ ᱯᱮᱠᱤᱝ ᱠᱟᱜᱼᱟ᱾ ᱟᱹᱰᱤ ᱵᱷᱟᱹᱜᱤ ᱥᱴᱮᱱᱰᱟᱨᱰ ᱫᱟᱢᱤ ᱜᱮ᱾ ᱵᱟᱭ ᱜᱤᱞᱟᱹᱥ ᱠᱟᱱᱟ ᱥᱮ? ᱚᱱᱟ ᱫᱚ ᱢᱮᱱᱟᱜᱼᱟ ᱥᱮ ᱵᱟᱝ ᱜᱮ? ᱟᱹᱰᱤ ᱡᱳᱨ᱾ ᱪᱮᱫ, ᱪᱮᱫ? ᱵᱟᱹᱱᱩᱜ ᱟᱱᱟ, ᱚᱠᱚᱭ ᱵᱚᱠᱟ? ᱚᱱᱟ ᱠᱷᱟᱹᱞᱤ ᱜᱮ᱾ ᱢᱮᱱᱟᱜᱼᱟ, ᱢᱮᱱᱟᱜᱼᱟ᱾ ᱪᱮᱫ ᱠᱟᱱᱟ? ᱞᱟᱭᱴᱟᱨ ᱠᱟᱱᱟ ᱥᱮ ᱪᱮᱫ ᱠᱟᱱᱟ? ᱞᱟᱭᱴᱟᱨ ᱞᱮᱠᱟ ᱧᱮᱞᱚᱜ ᱥᱴᱤᱠ ᱠᱟᱱᱟ, ᱠᱮᱢᱮᱨᱟ ᱥᱴᱤᱠ᱾ ᱯᱷᱳᱱ ᱥᱴᱤᱠ᱾ ᱟᱨᱮ, ᱯᱷᱳᱱ ᱥᱴᱤᱠ᱾ ᱱᱚᱣᱟ ᱛᱮᱫᱚ ᱱᱮᱠᱥᱴ ᱵᱞᱚᱜ ᱵᱷᱤᱰᱤᱭᱳ ᱠᱚᱫᱚ ᱵᱮᱱᱟᱣ ᱦᱩᱭᱩᱜᱼᱟ ᱱᱚᱣᱟ ᱛᱮᱫᱚ᱾ ᱟᱹᱰᱤ ᱟᱹᱰᱤ ᱥᱟᱨᱦᱟᱣ᱾ ᱧᱩᱛᱩᱢ ᱵᱟᱯᱮ ᱚᱞ ᱞᱮᱜᱼᱟ, ᱚᱱᱟᱜᱮ ᱫᱩᱠ ᱨᱮᱭᱟᱜ ᱠᱟᱛᱷᱟ᱾ ᱟᱨ ᱞᱮᱠᱤᱱ ᱟᱹᱰᱤ ᱵᱷᱟᱹᱜᱤ ᱵᱩᱡᱷᱟᱹᱣ ᱮᱱᱟ᱾ ᱛᱚᱵᱮ ᱥᱟᱭᱤᱰ ᱦᱩᱭ ᱞᱮᱱᱜᱮ᱾ ᱤᱱᱟᱹ ᱯᱚᱨᱮ ᱱᱤᱛᱚᱜ ᱫᱚ ᱱᱚᱣᱟ ᱫᱚ ᱠᱟᱱᱟ ᱨᱚᱵᱤᱱᱟᱛᱷ ᱥᱴᱳᱨᱮᱡᱽ ᱠᱚᱢ ᱧᱚᱜ ᱜᱮᱭᱟ ᱥᱮ, ᱚᱱᱟ ᱫᱚ ᱰᱟᱣᱩᱴᱚᱜ ᱠᱟᱱᱟ᱾ ᱱᱚᱣᱟ ᱨᱮᱦᱚᱸ ᱪᱮᱫ ᱤᱭᱟᱹ ᱨᱮᱭᱟᱜ? ᱱᱚᱣᱟ ᱫᱚ ᱪᱮᱫ ᱠᱟᱱᱟ? ᱩᱛᱩ ᱫᱚᱦᱚ ᱥᱟᱢᱟᱱ᱾ ᱱᱚᱣᱟ ᱫᱚ ᱤᱭᱟᱹ ᱠᱟᱱᱟ, ᱯᱞᱮᱴ ᱴᱮᱴ ᱠᱟᱱᱟ᱾ ᱱᱚᱰᱮ, ᱱᱚᱰᱮ ᱫᱚ᱾ ᱱᱚᱰᱮ᱾ ᱯᱞᱮᱴ ᱦᱚᱸ, ᱯᱞᱮᱴ᱾ ᱣᱟᱣ᱾ ᱫᱚᱦᱚ ᱞᱟᱹᱜᱤᱫ ᱚᱱᱟ ᱫᱚ᱾ ᱩᱛᱩ ᱠᱚ ᱫᱚᱦᱚ ᱞᱟᱹᱜᱤᱫ᱾ ᱫᱚᱦᱚ ᱠᱚ ᱞᱟᱹᱜᱤᱫ ᱱᱚᱣᱟ ᱩᱛᱩ ᱠᱚ ᱫᱚᱦᱚ ᱞᱟᱹᱜᱤᱫ᱾ ᱟᱹᱵᱤᱱ ᱦᱚᱸ ᱟᱹᱰᱤ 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 ᱜᱮ᱾ ᱚ, ᱟᱹᱵᱤᱱ ᱦᱚᱸ ᱟᱹᱰᱤ ᱟᱹᱰᱤ ᱥᱟᱨᱦᱟᱣ ᱜᱮ, ᱟᱹᱰᱤ ᱵᱷᱟᱹᱜᱤ ᱜᱤᱯᱷᱴ ᱵᱤᱱ ᱮᱢ ᱵᱷᱮᱡᱟ ᱟᱠᱟᱫᱼᱟ᱾ ᱟᱨ ᱱᱚᱣᱟ ᱠᱟᱱᱟ ᱫᱮᱞᱦᱚ ᱥᱚᱨᱮᱱ᱾ ᱟᱪᱪᱷᱟ, ᱫᱮᱞᱦᱚ ᱪᱮᱫ ᱮᱢ ᱵᱷᱮᱡᱟ ᱟᱠᱟᱫ ᱯᱮ ᱥᱮ ᱧᱮᱞ ᱛᱟᱢ ᱞᱮᱜᱮ᱾ ᱩᱱᱤ ᱫᱚ ᱥᱤᱢᱟᱭᱤᱡ ᱜᱟᱛᱮ ᱠᱟᱱᱟᱭ, ᱫᱮᱞᱦᱚ ᱥᱚᱨᱮᱱ ᱫᱚ᱾ ᱯᱮᱠᱤᱝ ᱛᱟᱭ ᱢᱟ ᱟᱹᱰᱤ ᱥᱮᱬᱟ ᱜᱮᱭᱟ᱾ ᱟᱨ ᱠᱷᱟᱹᱞᱤ ᱠᱟᱯ ᱯᱞᱮᱴ, ᱦᱮᱸ? ᱠᱟᱯ ᱯᱞᱮᱴ, ᱠᱟᱯ ᱤᱭᱟᱹ᱾ ᱠᱷᱮᱞᱟᱢ, ᱠᱷᱮᱞᱟᱢ ᱢᱮᱱᱛᱮ᱾ ᱟᱨ ᱯᱚᱠᱮᱴ ᱨᱮ ᱢᱮᱱᱟᱜᱼᱟ᱾ ᱚ, ᱢᱚᱥᱛ ᱜᱮ ᱧᱮᱞᱚᱜ ᱠᱟᱱᱟ ᱱᱚᱣᱟ ᱫᱚ᱾ ᱟᱹᱰᱤ ᱟᱹᱰᱤ ᱥᱟᱨᱦᱟᱣ ᱫᱮᱞᱦᱚ ᱥᱚᱨᱮᱱ, ᱟᱹᱰᱤ ᱠᱤᱢᱛᱤ ᱜᱤᱯᱷᱴ ᱮᱢ ᱮᱢᱟᱫᱤᱧᱟ᱾ ᱤᱱᱟᱹ ᱯᱚᱨᱮ ᱱᱚᱣᱟ ᱫᱚ ᱢᱚᱝᱜᱚᱞ ᱴᱩᱰᱩ, ᱱᱩᱭ ᱫᱚ ᱫᱟᱫᱟ ᱦᱚᱲ ᱠᱟᱱᱟᱭ᱾ ᱧᱮᱞ ᱜᱮ ᱪᱮᱫ ᱮᱢ ᱵᱷᱮᱡᱟ ᱟᱠᱟᱫ ᱱᱚᱣᱟ ᱠᱷᱚᱱ᱾ ᱵᱟᱲᱟᱭ ᱞᱮᱜᱮ ᱵᱚᱱ᱾ ᱥᱚᱵᱥᱮ ᱵᱟᱲᱟ ᱜᱤᱯᱷᱴ᱾ ᱚᱠᱚᱭ ᱠᱟᱱᱟᱭ? ᱟᱨ ᱪᱮᱫ ᱮᱢ ᱞᱟᱹᱭᱟ? ᱪᱮᱫ ᱠᱟᱱᱟ, ᱪᱮᱫ ᱠᱟᱱᱟ? ᱟᱨᱮ ᱭᱟᱨ᱾ इसका प्राइस नहीं। महंगा ᱜᱮ᱾ ᱛᱤᱱᱟᱹᱜ ᱮᱢ ᱧᱮᱞᱟ ᱦᱤᱨᱳ, ᱦᱤᱨᱳ᱾ ᱦᱤᱨᱳᱭᱤᱱ᱾ ᱟᱞᱚᱢ ᱨᱚᱲᱟ ᱚᱱᱠᱟ᱾ ᱤᱧ? ᱦᱟᱱᱮ ᱟᱫᱷᱲᱟᱣ᱾ ᱦᱟᱱᱮ ᱟᱫᱷᱲᱟᱣ ᱮᱢ ᱩᱞᱴᱟᱹᱣᱟ, ᱦᱮᱸ, ᱟᱢ ᱫᱚ᱾ ᱦᱳᱭ, ᱟᱫᱷᱲᱟᱣ᱾ ᱟᱹᱞᱤᱧ ᱞᱤᱧ ᱵᱟᱪᱷᱟᱣ ᱟᱠᱟᱫᱼᱟ᱾ ᱪᱮᱫ ᱞᱮᱠᱟ ᱵᱟᱦᱟ ᱢᱮᱱᱟᱜᱼᱟ ᱱᱚᱣᱟ ᱨᱮ? वही मेरा पैसा से। ᱟᱨᱮ ᱭᱟᱨ, ᱪᱷᱤᱴ, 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 ᱪᱷᱤᱴ᱾ ᱟᱹᱰᱤ ᱟᱹᱰᱤ ᱥᱟᱨᱦᱟᱣ ᱫᱟᱫᱟ, ᱜᱤᱯᱷᱴ ᱠᱚ ᱮᱢ ᱞᱟᱹᱜᱤᱫ ᱛᱮ᱾ ᱱᱚᱣᱟ ᱠᱚ ᱥᱤᱞᱟᱹᱭ ᱦᱩᱭᱩᱜᱼᱟ ᱟᱹᱰᱤ ᱞᱚᱜᱚᱱ ᱜᱮ᱾ ᱟᱨ ᱟᱨᱮ ᱨᱤᱞᱟᱹᱢᱟᱞᱟ ᱵᱟᱥᱠᱮ ᱡᱤ, ᱱᱩᱭ ᱫᱚ ᱤᱧᱤᱡ ᱦᱤᱨᱳᱭᱤᱱ ᱪᱮᱫ ᱮᱢ ᱵᱷᱮᱡᱟ ᱠᱟᱫᱤᱧᱟ, ᱧᱮᱞ ᱞᱮᱜᱮᱧ ᱵᱷᱤᱛᱨᱤ ᱨᱮ᱾ ᱵᱟᱥᱠᱮ, ᱟᱹᱰᱤ ᱥᱮᱬᱟ ᱵᱟᱠᱥᱟ ᱛᱟᱢ ᱢᱟ, ᱞᱮᱠᱤᱱ ᱵᱷᱤᱛᱨᱤ ᱨᱮ ᱪᱮᱫ ᱢᱮᱱᱟᱜᱼᱟ ᱚᱱᱠᱟᱱᱟᱜ? ᱯᱮᱥᱮ ᱧᱮᱞ ᱞᱮᱜᱮ ᱠᱟᱹᱡ᱾ ᱵᱚᱠᱥ ᱢᱟ ᱟᱹᱰᱤ ᱥᱮᱬᱟ᱾ ᱵᱟᱯ ᱨᱮ, ᱵᱟᱯ ᱨᱮ, ᱵᱟᱯ ᱨᱮ, ᱵᱟᱯ᱾ ᱟᱹᱰᱤ ᱟᱹᱰᱤ ᱪᱚᱨᱚᱠ ᱜᱮ ᱧᱮᱞᱚᱜ ᱠᱟᱱᱟ᱾ ᱟᱹᱰᱤ ᱟᱹᱰᱤ ᱥᱟᱨᱦᱟᱣ ᱨᱤᱞᱟᱹᱢᱟᱞᱟ ᱵᱟᱥᱠᱮ᱾ ᱟᱨ ᱦᱮᱡ ᱮᱱᱟᱢ, ᱚᱱᱟᱜᱮ ᱟᱹᱰᱤ ᱠᱩᱥᱤᱧ ᱵᱩᱡᱷᱟᱹᱣ ᱠᱮᱜᱼᱟ ᱠᱤ ᱤᱧᱟᱹᱜ ᱵᱟᱯᱞᱟᱢ ᱮᱴᱮᱱᱰ ᱠᱮᱜᱼᱟ ᱢᱮᱱᱛᱮ᱾ ᱤᱱᱟᱹ ᱯᱚᱨᱮ, ᱳ, ᱢᱩᱱᱰᱟ, ᱢᱩᱱᱰᱟ ᱵᱟᱭ ᱦᱮᱡ ᱞᱮᱱᱟ, ᱟᱨ ᱫᱩᱠ ᱨᱮᱭᱟᱜ ᱠᱟᱛᱷᱟ ᱫᱚ ᱚᱱᱟ ᱠᱟᱱᱟ, ᱞᱮᱠᱤᱱ ᱟᱡ ᱫᱤᱫᱤ ᱴᱷᱮᱱᱮ ᱵᱷᱮᱡᱟ ᱟᱠᱟᱜᱼᱟ᱾ ᱛᱚ ᱢᱩᱱᱰᱟ, ᱢᱩᱱᱰᱟ ᱣᱮᱥᱮ ᱛᱩ ᱵᱷᱮᱡᱟ ᱠᱭᱟ ᱵᱟᱛᱟ ᱛᱚ? ᱟᱡ ᱫᱤᱫᱤ ᱦᱮᱡ ᱞᱮᱱᱟ᱾ ᱚᱱᱟ ᱜᱤᱯᱷᱴ ᱨᱟᱲᱟ ᱥᱮ ᱫᱚᱢᱮ ᱯᱨᱚᱵᱞᱮᱢ ᱦᱩᱭᱩᱜ ᱠᱟᱱᱟ᱾ ᱱᱚᱜᱼᱚᱭ ᱪᱮᱫ ᱞᱮᱠᱟ? ᱚᱞ ᱠᱤᱪᱨᱤᱡ ᱮ ᱱᱚᱣᱟ ᱫᱚ ᱨᱟᱹᱯᱩᱫᱚᱜ ᱛᱟᱭ ᱵᱟᱨ ᱫᱷᱟᱣ᱾ क्या है इसमें? Cup plate. Cup plate. ᱮ, ᱠᱟᱯ ᱯᱞᱮᱴ, ᱱᱚᱰᱮ ᱦᱚᱸ ᱠᱟᱯ ᱯᱞᱮᱴ᱾ ᱪᱚᱞᱚ, ᱠᱳᱭ ᱵᱟᱛ ᱱᱟᱦᱤ᱾ ᱟᱹᱰᱤ ᱰᱷᱮᱨ᱾ ᱜᱤᱯᱷᱴ ᱫᱚ ᱡᱟᱦᱟᱸ ᱞᱮᱠᱟᱱᱟᱜ ᱜᱮ ᱟᱹᱰᱤ ᱠᱩᱥᱤ ᱜᱮ ᱵᱩᱡᱷᱟᱹᱜᱼᱟ, ᱪᱟᱦᱮ ᱠᱟᱯ ᱯᱞᱮᱴ ᱦᱳ ᱭᱟ ᱯᱷᱤᱨ ᱡᱟᱢᱟ ᱪᱷᱤᱴ ᱦᱳ᱾ ᱮ ᱫᱮᱠᱷᱚ᱾ ᱤᱱᱟᱹ ᱯᱚᱨᱮ ᱨᱮ ᱱᱚᱣᱟ ᱫᱚ ᱟᱭᱳ ᱟᱧᱪᱟᱞ ᱠᱨᱤᱭᱮᱥᱚᱱ ᱪᱮᱱᱮᱞ ᱯᱟᱦᱴᱟ ᱠᱷᱚᱱ ᱵᱷᱮᱡᱟ ᱠᱟᱱᱟ᱾ ᱟᱹᱰᱤ ᱟᱹᱰᱤ ᱥᱟᱨᱦᱟᱣ ᱥᱚᱧᱡᱚᱭ ᱥᱚᱨᱮᱱ, ᱢᱚᱦᱮᱥᱣᱚᱨ ᱥᱚᱨᱮᱱ ᱟᱨ ᱥᱚᱧᱡᱚᱭ ᱢᱩᱨᱢᱩ, ᱡᱟᱦᱟᱸᱭ ᱫᱚ ᱢᱮᱱᱮᱡᱟᱨ ᱜᱚᱢᱠᱮ ᱠᱟᱱᱟᱭ ᱦᱟᱸᱜ᱾ ᱛᱚ ᱧᱮᱞ ᱜᱮ ᱥᱚᱧᱡᱚᱭ ᱪᱮᱫ ᱵᱷᱮᱡᱟ ᱟᱠᱟᱫᱼᱟ᱾ ᱟᱨ ᱠᱟᱹᱡ बजाज का है। बजाज का है। अच्छा, अच्छा ᱜᱮ ᱫᱟᱢᱟ ᱱᱚᱣᱟ᱾ ᱟᱫᱚ ᱤᱱᱰᱟᱠᱥᱚᱱ᱾ निकलेगा ना, ना। ᱱᱚᱣᱟ ᱫᱚ ᱪᱮᱫ ᱵᱮᱱᱟᱣ ᱦᱩᱭᱩᱜᱼᱟ? ᱱᱚᱣᱟ ᱨᱮᱫᱚ ᱡᱟᱦᱟᱸ ᱛᱤᱥᱮᱢ ᱦᱤᱡᱩᱜ ᱠᱷᱟᱱ ᱫᱚ ᱟᱢ ᱞᱟᱹᱜᱤᱫ ᱜᱮ ᱪᱟᱭᱤᱧ ᱵᱮᱱᱟᱣᱟ ᱱᱚᱰᱮ ᱫᱚ᱾ ᱟᱹᱰᱤ ᱟᱹᱰᱤ ᱥᱟᱨᱦᱟᱣ ᱥᱚᱧᱡᱚᱭ ᱢᱩᱨᱢᱩ, ᱟᱹᱰᱤ ᱵᱷᱟᱹᱜᱤ ᱵᱩᱡᱷᱟᱹᱣ ᱮᱱᱟ᱾ ᱟᱯᱮ ᱡᱚᱛᱚ ᱦᱚᱲ ᱤᱧᱟᱹᱜ ᱵᱟᱯᱞᱟ ᱯᱮ ᱮᱴᱮᱱᱰ ᱠᱮᱜᱼᱟ ᱟᱨ ᱩᱱᱟᱹᱜ ᱢᱤᱫ ᱧᱤᱫᱟᱹ ᱵᱚᱱ ᱮᱱᱮᱡ ᱠᱮᱜᱼᱟ ᱠᱤ ᱟᱹᱰᱤ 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 ᱨᱟᱹᱥᱠᱟᱹ ᱵᱩᱡᱷᱟᱹᱣ ᱮᱱᱟ᱾ ᱟᱨ ᱱᱩᱱᱟᱹᱜ ᱪᱮᱦᱨᱟ ᱜᱤᱯᱷᱴ ᱮᱢ ᱮᱢᱟᱫᱤᱧᱟ ᱠᱤ ᱟᱹᱰᱤ ᱠᱩᱥᱤᱧ ᱵᱩᱡᱷᱟᱹᱣ ᱠᱮᱜᱼᱟ, ᱵᱟᱱᱟ ᱦᱚᱲ ᱜᱮ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱤᱱᱟᱹ ᱯᱚᱨᱮ ᱱᱚᱣᱟ ᱠᱟᱱᱟ ᱯᱷᱨᱚᱢ ᱪᱚᱱᱫᱨᱚ ᱢᱳᱦᱚᱱ ᱮᱱᱰ ᱨᱚᱥᱨᱟᱡᱽ᱾ ᱟᱪᱪᱷᱟ, ᱪᱚᱱᱫᱨᱚ ᱢᱳᱦᱚᱱ ᱪᱮᱫ ᱮ ᱵᱷᱮᱡᱟ ᱟᱠᱟᱫᱼᱟ? ᱯᱷᱟᱴ, ᱯᱷᱟᱴ᱾ ᱱᱚᱣᱟ ᱦᱚᱸ ᱤᱭᱟᱹ ᱠᱟᱱ ᱜᱮᱭᱟ, ᱠᱩᱠᱟᱨ᱾ ᱠᱩᱠᱟᱨ ᱠᱟᱱᱟ? ᱵᱟᱝ᱾ ᱦᱳᱭ, ᱦᱳᱭ, ᱦᱳᱭ᱾ ᱪᱮᱫᱟᱜ ᱵᱟᱝ? ᱚᱸᱰᱮ ᱵᱟᱠᱚ ᱧᱮᱞ? ᱦᱚᱸ᱾ ᱪᱷᱳᱴᱟ ᱣᱟᱞᱟ ᱠᱩᱠᱟᱨ᱾ ᱟᱹᱰᱤ ᱰᱷᱮᱨ ᱠᱩᱠᱟᱨ ᱦᱩᱭᱮᱱ ᱫᱚ, ᱠᱩᱠᱟᱨ ᱜᱮ ᱵᱟᱝ ᱠᱚ ᱠᱤᱨᱤᱧ ᱟᱯᱮ ᱢᱮᱱᱛᱮ᱾ ᱢᱟᱢᱟ ᱠᱩᱠᱟᱨ ᱠᱮᱫ ᱥᱮᱬᱟ᱾ ये छोटा वाला है। ᱟᱨᱮ, ᱱᱚᱛᱮ ᱟᱨᱦᱚᱸ ᱢᱤᱫᱴᱟᱝ ᱯᱨᱮᱥᱟᱨ ᱠᱩᱠᱟᱨ᱾ ᱟᱹᱰᱤ ᱟᱹᱰᱤ ᱜᱮ ᱵᱷᱟᱹᱜᱤ ᱵᱩᱡᱷᱟᱹᱣ ᱮᱱᱟ᱾ ᱟᱞᱮ ᱯᱨᱮᱥᱟᱨ ᱠᱩᱠᱟᱨ ᱚᱵᱚᱥᱥᱳᱭ ᱜᱮᱞᱮ ᱠᱷᱚᱡᱚᱜ ᱠᱟᱱ ᱛᱟᱦᱮᱱᱟ᱾ ᱪᱚᱱᱫᱨᱚᱢᱳᱦᱚᱱ ᱥᱚᱨᱮᱱ ᱟᱨ ᱨᱚᱥᱨᱟᱡᱽ ᱥᱚᱨᱮᱱ᱾ ᱤᱱᱟᱹ ᱯᱚᱨᱮ? ᱢᱟᱨᱥᱟᱞ᱾ ᱱᱚᱣᱟ ᱠᱷᱚᱱᱟᱜ ᱢᱟᱨᱥᱟᱞ ᱦᱟᱸᱥᱫᱟ᱾ ᱢᱟᱨᱥᱟᱞ ᱦᱟᱸᱥᱫᱟ ᱪᱮᱫ ᱮ ᱵᱷᱮᱡᱟ ᱟᱠᱟᱫᱼᱟ? ᱦᱚᱸ, ᱯᱩᱨᱟᱹ ᱤᱭᱟᱹ ᱦᱩᱭᱩᱜ ᱛᱟᱢᱟ, ᱦᱮᱸ᱾ ᱥᱚᱝᱥᱟᱨ ᱨᱮ᱾ ᱱᱚᱣᱟ ᱫᱚ ᱜᱞᱟᱥ ᱠᱚ ᱠᱟᱱᱟ ᱥᱮ? ᱱᱚᱰᱮ᱾ ᱡᱚᱛᱚ ᱱᱚᱝᱠᱟᱱᱟᱜ ᱜᱮ᱾ ᱱᱚᱣᱟ ᱩᱰᱩᱠᱚᱜᱼᱟ ᱚᱱᱟ᱾ ᱵᱟᱝᱟ, ᱜᱤᱱᱟᱹ ᱠᱟᱱᱟ ᱟᱨ ᱤᱭᱟᱹ᱾ ᱱᱚᱣᱟ ᱦᱚᱸ ᱢᱚᱥᱛ ᱜᱮᱭᱟ᱾ ᱮ ᱦᱮ, ᱵᱟᱹᱴᱤ᱾ ᱟᱹᱰᱤ ᱟᱹᱰᱤ ᱥᱟᱨᱦᱟᱣ ᱢᱟᱨᱥᱟᱞ ᱦᱟᱸᱥᱫᱟ, ᱟᱨ ᱵᱟᱯᱞᱟ ᱯᱮ ᱮᱴᱮᱱᱰ ᱠᱮᱭᱟ, ᱚᱱᱟ ᱟᱹᱰᱤ ᱵᱷᱟᱹᱜᱤ᱾ ᱟᱨ ᱢᱤᱫ ᱜᱷᱟᱹᱲᱤᱡ ᱡᱩᱫᱤ ᱯᱮ ᱛᱟᱦᱮᱸ ᱠᱚᱜᱼᱟ, ᱯᱩᱨᱟᱹ ᱵᱚᱱ ᱮᱱᱮᱡ ᱠᱮᱭᱟ ᱦᱩᱱᱟᱹᱝ, ᱟᱹᱰᱤ ᱞᱚᱜᱚᱱ ᱯᱮ ᱪᱟᱞᱟᱣᱮᱱᱟ, ᱚᱱᱮ ᱚᱱᱟᱜᱮ ᱢᱤᱫᱴᱟᱝ᱾ ᱟᱨ ᱱᱚᱣᱟ ᱠᱟᱱᱟ ᱚᱥᱤᱛ ᱠᱩᱢᱟᱨ ᱦᱟᱸᱥᱫᱟ, ᱧᱮᱞ ᱜᱮ ᱪᱮᱫ ᱵᱷᱮᱡᱟ ᱟᱠᱟᱫ ᱥᱤᱛ ᱠᱩᱢᱟᱨ ᱦᱟᱸᱥᱫᱟ᱾ ᱥᱤᱛ ᱠᱩᱢᱟᱨ ᱦᱟᱸᱥᱫᱟ ᱢᱚᱴᱩᱨ ᱠᱷᱟᱢ ᱠᱷᱚᱱ᱾ ᱚᱱᱟ ᱫᱚ ᱱᱚᱣᱟ ᱫᱚ ᱩᱛᱩ ᱠᱚ᱾ ᱮ, ᱱᱚᱣᱟᱴᱟᱜ, ᱱᱚᱣᱟᱴᱟᱜ᱾ ᱟᱭᱳ᱾ ᱮ, ᱵᱷᱤᱛᱤᱨ ᱨᱮ᱾ ᱣᱟᱣ᱾ ᱮ, ᱯᱷᱳᱴᱳ᱾ ᱚᱠᱚᱭ ᱪᱚ? ᱚᱠᱚᱭ ᱪᱚ ᱟᱹᱞᱤᱧ? ᱵᱟᱝ, ᱚᱠᱚᱭ ᱵᱷᱮᱡᱟ ᱠᱟᱜᱼᱟ? ᱮ, ᱟᱨᱮ ᱵᱟᱨᱭᱟ? ᱦᱮᱸ᱾ ᱮ, ᱱᱚᱣᱟ ᱯᱷᱳᱴᱳ ᱫᱚ ᱱᱚᱣᱟ ᱚᱲᱟᱜ ᱨᱮᱜᱮ ᱵᱷᱟᱹᱜᱤ ᱧᱚᱜ ᱡᱟᱭᱜᱟ ᱨᱤᱧ ᱞᱟᱴᱷᱟ ᱠᱟᱜᱼᱟ ᱦᱟᱸᱜ᱾ ᱟᱨ ᱟᱹᱰᱤ ᱟᱹᱰᱤ ᱨᱟᱹᱥᱠᱟᱹ ᱵᱩᱡᱷᱟᱹᱣ ᱮᱱᱟ ᱱᱚᱣᱟ ᱯᱷᱳᱴᱳ ᱠᱚ ᱧᱮᱞ ᱠᱟᱛᱮ᱾ ᱩᱱᱫᱤᱱᱟᱜ ᱩᱭᱦᱟᱹᱨ ᱦᱮᱡ ᱮᱱᱟ᱾ ᱟᱹᱰᱤ ᱟᱹᱰᱤ ᱞᱟᱦᱟ ᱨᱮᱭᱟᱜ ᱯᱷᱳᱴᱳ ᱠᱟᱱ ᱛᱟᱦᱮᱱᱟ ᱚᱱᱟ ᱫᱚ᱾ ᱟᱨ ᱢᱤᱫᱴᱮᱡ, ᱟᱨ ᱢᱤᱫᱴᱮᱡ᱾ ᱟᱨ ᱢᱤᱫᱴᱮᱡ? ᱟᱨᱮ, ᱟᱨᱦᱚᱸ ᱜᱷᱟᱹᱲᱤ ᱛᱟᱦᱮᱸ ᱠᱟᱱᱟ ᱵᱷᱤᱛᱤᱨ ᱨᱮ᱾ ᱣᱟᱣ, ᱛᱤᱱᱟᱹᱜ ᱢᱚᱡᱽ ᱥᱮᱬᱟ ᱜᱮᱭᱟ᱾ ᱦᱳᱭ, ᱢᱚᱡᱽ ᱧᱮᱞᱚᱜ ᱠᱟᱱᱟ ᱞᱮᱠᱤᱱ᱾ ᱚᱱᱟ ᱛᱚᱞ ᱦᱚᱪᱚᱭ ᱦᱩᱭᱩᱜᱼᱟ᱾ ᱦᱮᱸ, ᱛᱚᱞ ᱦᱚᱪᱚᱭ ᱦᱩᱭᱩᱜᱼᱟ᱾ ᱱᱚᱣᱟ ᱵᱷᱤᱰᱤᱭᱳ ᱫᱚ ᱠᱟᱹᱡ ᱡᱷᱟᱹᱞ ᱪᱟᱞᱟᱜᱼᱟ, ᱞᱮᱠᱤᱱ ᱦᱟᱸᱜ ᱤᱱᱴᱟᱨᱮᱥᱴᱤᱝ ᱵᱩᱡᱷᱟᱹᱜᱼᱟ᱾ ᱵᱟᱵᱞᱩ ᱴᱩᱰᱩ, ᱱᱩᱭ ᱦᱚᱸ ᱫᱟᱫᱟ ᱦᱚᱲ ᱠᱟᱱᱟᱭ, ᱞᱟᱫᱱᱟ ᱥᱩᱨ ᱨᱤᱱᱤᱡ᱾ ᱟᱨ ᱞᱟᱫᱱᱟ ᱥᱩᱨ, ᱞᱟᱫᱱᱟ ᱨᱤᱱᱤᱡ᱾ ᱞᱟᱫᱱᱟ ᱥᱩᱨ᱾ ᱛᱩᱞᱟᱹ ᱞᱟᱹᱜᱤᱫ ᱯᱩᱨᱟᱹ ᱠᱩᱨᱩᱢᱩᱴᱩ᱾ ᱡᱤᱞ ᱮ ᱢᱮᱱᱟ ᱞᱟᱹᱭ ᱞᱮᱠᱷᱟᱱ ᱫᱚ᱾ ᱪᱮᱫ ᱢᱮᱱᱟᱜᱼᱟ ᱵᱷᱤᱛᱤᱨ ᱨᱮ? ᱱᱮᱛᱟᱨ ᱡᱚᱛᱚ ᱱᱚᱝᱠᱟ ᱠᱚ ᱯᱮᱠᱤᱝ ᱮᱫᱟ ᱥᱮ ᱪᱮᱫ? ᱵᱮᱜᱽ ᱴᱟᱭᱤᱯ᱾ ᱵᱮᱜᱽ ᱴᱟᱭᱤᱯ ᱫᱚ ᱚᱱᱟ ᱫᱚ᱾ ᱳᱭ, ᱢᱟᱥᱮ᱾ ᱟᱹᱵᱤᱱ ᱦᱚᱸ ᱟᱹᱰᱤ ᱟᱹᱰᱤ ᱥᱟᱨᱦᱟᱣ᱾ ᱟᱹᱵᱤᱱ ᱦᱚᱸ ᱟᱹᱰᱤ ᱟᱹᱰᱤ ᱥᱟᱨᱦᱟᱣ᱾ ᱟᱨ ᱱᱚᱣᱟ ᱨᱮᱫᱚ ᱡᱟᱦᱟᱸ ᱛᱤᱥ ᱮᱢ ᱦᱮᱡ ᱞᱮᱠᱷᱟᱱ ᱱᱚᱣᱟ ᱨᱮ ᱪᱟᱠᱷᱱᱟᱧ ᱮᱢᱟᱢ ᱛᱟᱞᱟᱝᱟ ᱦᱟᱸᱜ᱾ ᱪᱟᱠᱷᱱᱟ᱾ ᱫᱩᱞᱟᱹᱲ ᱜᱟᱹᱰᱤ, ᱦᱮᱸ᱾ ᱱᱚᱣᱟ ᱫᱚ ᱮᱞᱵᱟᱢ ᱫᱩᱞᱟᱹᱲ ᱜᱟᱹᱰᱤ, ᱦᱤᱨᱳ ᱡᱮᱡᱮ, ᱰᱟᱱᱥᱟᱨ ᱠᱨᱤᱭᱮᱴᱤᱵᱷ ᱠᱨᱩ ᱜᱨᱩᱯ ᱨᱮᱱ ᱠᱚᱲᱟ ᱠᱚ ᱮᱢ ᱟᱠᱟᱫᱼᱟ᱾ ᱧᱮᱞ ᱜᱮ ᱪᱮᱫ ᱠᱚ ᱢᱮᱱᱟᱜᱼᱟ᱾ ᱚᱲᱮᱡ ᱢᱮ, ᱚᱲᱮᱡ ᱢᱮ, ᱚᱲᱮᱡ ᱢᱮ᱾ ᱱᱚᱰᱮ ᱦᱚᱸ ᱠᱟᱯ, ᱠᱟᱯ᱾ ᱟᱹᱰᱤ ᱟᱹᱰᱤ ᱥᱟᱨᱦᱟᱣ ᱟᱯᱮ ᱠᱚᱦᱚᱸ ᱡᱚᱛᱚ ᱠᱨᱤᱭᱮᱴᱤᱵᱷ, ᱦᱳᱭ, ᱠᱨᱤᱭᱮᱴᱤᱵᱷ ᱜᱨᱩᱯ ᱨᱮᱱ ᱰᱟᱱᱥᱟᱨ ᱠᱚ᱾ ᱟᱨ ᱱᱚᱣᱟ ᱱᱚᱛᱮ ᱨᱮᱵᱚᱱ ᱥᱟᱭᱤᱰ ᱞᱮᱜᱮ᱾ ᱛᱟᱨᱯᱚᱨ ᱱᱚᱣᱟ ᱫᱚ SKC᱾ SKC club ᱨᱤᱱ, ᱱᱩᱠᱩ ᱡᱚᱛᱚ ᱥᱤᱫᱩ ᱠᱟᱹᱱᱦᱩ ᱠᱞᱟᱵᱽ ᱠᱟᱱᱟ ᱠᱚ, ᱱᱩᱠᱩ ᱫᱚ ᱪᱟᱠᱩᱞᱤᱭᱟᱹ ᱨᱤᱱ᱾ ᱪᱮᱫ ᱠᱚ ᱮᱢ ᱵᱷᱮᱡᱟ ᱟᱠᱟᱫᱤᱧᱟ᱾ ᱪᱟᱢᱯᱟ᱾ ᱱᱚᱣᱟ ᱦᱚᱸ ᱡᱷᱚᱞᱟ ᱴᱟᱭᱤᱯ᱾ ᱟᱹᱪᱩᱨᱚᱜ ᱠᱟᱱᱟ ᱥᱮ ᱵᱟᱝ ᱧᱮᱞ ᱢᱮ᱾ ᱡᱷᱚᱞᱟ ᱴᱟᱭᱤᱯ ᱢᱟᱱᱮ ᱫᱚ ᱠᱟᱯ ᱜᱮ᱾ ᱥᱮᱬᱟ ᱥᱮᱬᱟ᱾ ᱱᱚᱣᱟ ᱢᱚᱥᱛ ᱜᱮᱭᱟ, ᱢᱟᱱᱮ ᱱᱚᱣᱟ ᱫᱚ ᱪᱟᱠᱷᱱᱟ, ᱱᱚᱣᱟ ᱫᱚ ᱯᱟᱹᱨᱣᱟᱹ᱾ ᱟᱹᱰᱤ ᱟᱹᱰᱤ ᱥᱟᱨᱦᱟᱣ SKC group ᱠᱚ᱾ ᱟᱨ ᱟᱹᱰᱤ ᱵᱷᱟᱹᱜᱤ ᱵᱚᱱ ᱮᱱᱮᱡ ᱠᱮᱜᱼᱟ, ᱯᱩᱨᱟᱹ ᱢᱤᱫ ᱧᱤᱫᱟᱹ ᱵᱚᱱ ᱟᱸᱜᱟ ᱠᱮᱜᱼᱟ᱾ ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ ᱡᱚᱛᱚ ᱦᱚᱲ ᱜᱮ᱾ ᱤᱱᱟᱹ ᱯᱚᱨᱮ ᱱᱚᱣᱟ ᱠᱷᱚᱱᱟᱜ ᱚᱧᱡᱚᱞᱤ ᱦᱮᱢᱵᱨᱚᱢ, ᱦᱟᱸᱥᱫᱟ᱾ ᱚᱧᱡᱚᱞᱤ ᱦᱟᱸᱥᱫᱟ, ᱥᱚᱨᱤ, ᱚᱧᱡᱚᱞᱤ ᱦᱟᱸᱥᱫᱟ ᱮᱱᱰ ᱯᱷᱮᱢᱤᱞᱤ ᱪᱮᱫ ᱠᱚ ᱮᱢ ᱵᱷᱮᱡᱟ ᱟᱠᱟᱫᱼᱟ᱾ ᱟᱫᱚ ᱱᱚᱛᱮ ᱠᱷᱚᱱ᱾ ᱱᱚᱰᱮ, ᱱᱚᱰᱮ, ᱱᱚᱰᱮ᱾ ᱱᱚᱣᱟ ᱫᱚ ᱵᱟᱹᱦᱩ ᱞᱟᱹᱜᱤᱫ ᱯᱟᱹᱧᱪᱤ ᱥᱟᱹᱲᱤ᱾ ᱛᱟᱸᱛ ᱥᱟᱹᱲᱤ᱾ ᱳ, ᱛᱟᱸᱛ ᱥᱟᱹᱲᱤ᱾ ᱟᱹᱰᱤ ᱟᱹᱰᱤ ᱥᱟᱨᱦᱟᱣ ᱟᱹᱵᱤᱱ ᱦᱚᱸ᱾ ᱥᱟᱨᱦᱟᱣ ᱠᱚᱢᱮ, ᱮᱢᱟ ᱢᱮᱭᱟ ᱠᱚ᱾ ᱟᱹᱰᱤ ᱟᱹᱰᱤ ᱥᱟᱨᱦᱟᱣ᱾ ᱠᱟᱠᱤ ᱥᱮ ᱪᱤᱞᱤ? ᱦᱳᱭ᱾ ᱠᱟᱠᱤ᱾ ᱤᱱᱟᱹ ᱯᱚᱨᱮ ᱥᱟᱭᱤᱰ ᱢᱮ᱾ ᱱᱚᱣᱟ ᱫᱚ ᱥᱟᱣᱱᱟ ᱢᱩᱨᱢᱩ᱾ ᱥᱟᱣᱱᱟ ᱢᱩᱨᱢᱩ᱾ ᱚᱠᱚᱭ ᱛᱟᱨ? ᱩᱱᱤ ᱜᱟᱛᱮ ᱠᱟᱱᱟᱭ᱾ ᱟᱢᱤᱡ ᱜᱟᱛᱮ ᱠᱟᱱᱟᱭ? ᱟᱪᱪᱷᱟ, ᱴᱷᱤᱠ, ᱴᱷᱤᱠ, ᱴᱷᱤᱠ᱾ ᱱᱩᱭ ᱜᱟᱛᱮ ᱠᱟᱱᱟᱭ᱾ ᱚᱠᱟᱱᱤᱡ ᱠᱟᱱᱟᱭ? ᱚᱠᱟᱱᱤᱡ ᱠᱟᱱᱟᱭ? ᱵᱟᱨᱟᱜᱚᱲᱟ ᱥᱩᱨ ᱨᱤᱱᱤᱡ᱾ ᱵᱟᱨᱟᱜᱚᱲᱟ ᱥᱩᱨ ᱨᱤᱱᱤᱡ᱾ ᱩᱱᱟᱹᱜ ᱥᱟᱺᱜᱤᱧ ᱠᱷᱚᱱ ᱦᱮᱡ ᱟᱠᱟᱱᱟ᱾ ᱩᱱᱟᱹᱜ ᱥᱟᱺᱜᱤᱧ ᱠᱷᱚᱱ ᱦᱮᱡ, ᱢᱟᱱᱮ ᱥᱟᱹᱲᱤ ᱱᱚᱝᱠᱟ ᱛᱤᱱᱟᱹᱜ ᱪᱚᱠᱚ ᱯᱮᱠᱤᱝ ᱠᱟᱜᱼᱟ᱾ ᱮᱨᱮ, ᱮᱨᱮ᱾ ᱜᱷᱟᱹᱲᱤ ᱠᱟᱱᱟ᱾ ᱦᱳᱭ, ᱜᱷᱟᱹᱲᱤ ᱠᱟᱱᱟ᱾ ᱠᱞᱚᱠ, ᱠᱞᱚᱠ᱾ ᱮᱭ ᱜᱷᱟᱹᱲᱤ, ᱫᱤᱞ ᱣᱟᱞᱟ ᱜᱷᱟᱹᱲᱤ᱾ ᱟᱹᱰᱤ ᱟᱹᱰᱤ ᱥᱟᱨᱦᱟᱣ ᱟᱹᱵᱤᱱ ᱦᱚᱸ᱾ ᱢᱚᱥᱛ ᱜᱮᱭᱟ ᱠᱚ᱾ ᱤᱱᱟᱹ ᱯᱚᱨᱮ ᱱᱚᱣᱟ ᱦᱩᱭᱱᱟ ᱚᱧᱡᱚᱞᱤ ᱦᱟᱸᱥᱫᱟ ᱯᱷᱮᱢᱤᱞᱤ, ᱰᱚᱵᱚᱞ ᱰᱚᱵᱚᱞ᱾ ᱪᱚᱞᱚ ᱧᱮᱞ ᱜᱮ ᱪᱮᱫ ᱠᱚ ᱮᱢ ᱟᱠᱟᱫ᱾ ᱦᱟᱱᱮ ᱵᱤᱱ ᱟᱠᱟᱫ, ᱚᱱᱟ ᱪᱟᱹᱞᱩᱜ ᱠᱟᱱᱛᱮ? 9ᱴᱟ ᱦᱩᱭᱩᱜ ᱞᱟᱹᱜᱤᱫ᱾ 8ᱴᱟ ᱵᱟᱡᱟᱜ ᱠᱟᱱᱟ᱾ ᱟᱱᱵᱚᱠᱥᱤᱝ ᱠᱟᱛᱮ ᱜᱮ ᱡᱚᱢ ᱦᱩᱭᱩᱜᱼᱟ ᱯᱩᱨᱟᱹᱯᱩᱨᱤ, ᱪᱟᱦᱮ 11ᱴᱟ ᱵᱟᱡᱟᱜ᱾ ᱟᱨ ᱢᱤᱫᱴᱟᱝ ᱵᱷᱤᱰᱤᱭᱳ ᱢᱤᱱᱥ ᱵᱷᱤᱰᱤᱭᱳ᱾ ᱟᱨᱮ, ᱱᱚᱣᱟ ᱫᱚ ᱤᱧ ᱞᱟᱹᱜᱤᱫ᱾ ᱦᱟᱱᱟ ᱫᱚ ᱤᱧ ᱥᱟᱹᱲᱤ, ᱱᱚᱣᱟ ᱨᱮᱫᱚ ᱤᱭᱟᱹ᱾ ᱟᱹᱰᱤ ᱟᱹᱰᱤ ᱥᱟᱨᱦᱟᱣ ᱠᱟᱠᱤ ᱞᱟᱜᱟᱭ ᱥᱮ? ᱟᱹᱰᱤ ᱟᱹᱰᱤ ᱥᱟᱨᱦᱟᱣ ᱠᱟᱠᱤ ᱟᱨ ᱜᱚᱲᱚᱢ ᱵᱩᱲᱦᱤ᱾ ᱜᱚᱲᱚᱢ ᱵᱩᱲᱦᱤ᱾ ᱟᱨ ᱱᱚᱣᱟ ᱪᱷᱤᱴ ᱫᱤᱱ ᱥᱤᱞᱟᱹᱭ ᱡᱚᱝᱟᱜᱼᱟ, ᱡᱟᱢᱟ ᱟᱨ ᱯᱮᱱᱴ᱾ ᱤᱱᱟᱹ ᱯᱚᱨᱮ ᱱᱚᱣᱟ ᱫᱚ ᱥᱟᱜᱮᱱ ᱴᱩᱰᱩ᱾ ᱥᱟᱜᱮᱱ ᱴᱩᱰᱩ, ᱞᱟᱫᱱᱟᱥᱳᱞ, ᱪᱮᱫ ᱵᱷᱮᱡᱟ ᱟᱠᱟᱫ? ᱱᱚᱣᱟ ᱥᱟᱹᱲᱤ ᱠᱟᱱᱟ ᱚᱱᱟ᱾ ᱡᱟᱢᱟ ᱥᱮ ᱥᱟᱹᱲᱤ? ᱪᱷᱤᱴ ᱠᱟᱱᱟ, ᱡᱟᱢᱟ ᱪᱷᱤᱴ, ᱡᱟᱢᱟ ᱟᱨ ᱯᱮᱱᱴ ᱠᱟᱱᱟ᱾ ᱟᱹᱰᱤ ᱟᱹᱰᱤ ᱥᱟᱨᱦᱟᱣ ᱥᱟᱜᱮᱱ ᱴᱩᱰᱩ᱾ ᱞᱚᱠᱥᱢᱚᱱ ᱢᱩᱨᱢᱩ, ᱱᱤᱢᱰᱤᱦᱟᱹ᱾ ᱟᱪᱪᱷᱟ, ᱞᱚᱠᱥᱢᱚᱱ ᱢᱩᱨᱢᱩ ᱪᱮᱫ ᱮᱢ ᱵᱷᱮᱡᱟ ᱟᱠᱟᱫᱼᱟ? Photo frame. ᱟᱹᱰᱤ ᱟᱹᱰᱤ ᱥᱟᱨᱦᱟᱣ ᱜᱚᱢᱠᱮ ᱞᱚᱠᱥᱢᱚᱱ᱾ ᱥᱮᱢ ᱦᱚᱲ᱾ ᱥᱮᱢ ᱧᱩᱛᱩᱢ ᱦᱚᱲ᱾ ᱱᱚᱣᱟ ᱠᱟᱱᱟ, ᱱᱚᱣᱟ ᱫᱚ JJMG dealer, ᱢᱟᱱᱮ ᱟᱞᱮ ᱟᱹᱛᱩ ᱠᱚᱨᱮᱱ ᱜᱮ ᱱᱚᱣᱟ ᱫᱚ ᱠᱞᱟᱵᱽ ᱨᱮ ᱢᱤᱫᱴᱟᱝ, ᱟᱨ JJM club ᱢᱤᱫᱴᱟᱝ ᱢᱮᱱᱟᱜᱼᱟ ᱟᱞᱮ ᱰᱤᱞᱟᱨ ᱟᱹᱛᱩ ᱨᱮᱜᱮ᱾ ᱩᱱᱠᱩ ᱪᱮᱫ ᱠᱚ ᱮᱢ ᱵᱷᱮᱡᱟ ᱟᱠᱟᱫᱼᱟ? ᱡᱟᱣᱜᱮ ᱡᱤᱭᱟᱹᱲ ᱢᱟᱨᱥᱟᱞ ᱜᱟᱶᱛᱟ᱾ ᱡᱟᱣᱜᱮ ᱡᱤᱭᱟᱹᱲ ᱛᱟᱦᱮᱱᱟ᱾ ᱡᱟᱣᱜᱮ ᱡᱤᱭᱟᱹᱲ ᱢᱟᱨᱥᱟᱞ ᱜᱟᱶᱛᱟ᱾ ᱟᱪᱪᱷᱟ᱾ ᱡᱟᱣᱜᱮ ᱡᱤᱭᱟᱹᱲ ᱢᱟᱨᱥᱟᱞ᱾ ᱪᱚᱯᱚᱞ, ᱪᱚᱯᱚᱞ᱾ ᱛᱤᱱᱟᱹᱜ ᱱᱚᱢᱵᱚᱨ ᱪᱚᱯᱚᱞ ᱠᱟᱱᱟ? 6 ᱱᱚᱢᱵᱚᱨ ᱟᱢ ᱞᱟᱹᱜᱤᱫ᱾ ᱚᱱᱟ ᱫᱚ ᱞᱟᱹᱜᱤᱫ ᱪᱚᱯᱚᱞ᱾ ᱴᱷᱤᱠ ᱜᱮᱭᱟ᱾ ᱜᱟᱱᱚᱜ ᱛᱟᱢ ᱛᱮ? ᱜᱟᱱᱚᱜᱼᱟ, ᱜᱟᱱᱚᱜᱼᱟ, ᱜᱟᱱᱚᱜᱼᱟ᱾ ᱵᱮᱴᱟᱜ ᱨᱮ ᱜᱟᱱᱚᱜᱼᱟ᱾ ᱟᱹᱰᱤ ᱟᱹᱰᱤ ᱥᱟᱨᱦᱟᱣ JJM ᱜᱟᱶᱛᱟ ᱠᱚ, ᱰᱮᱞᱤ ᱵᱮᱵᱚᱦᱟᱨ ᱞᱟᱹᱜᱤᱫ᱾ ᱯᱟᱞᱮ ᱠᱚ ᱞᱟᱹᱭᱫᱟ ᱱᱩᱭ ᱰᱮᱞᱤ ᱠᱩᱲᱤ ᱪᱚᱯᱚᱞᱮ ᱦᱚᱨᱚᱜ ᱮᱫᱟ ᱥᱮ? ᱪᱚᱯᱚᱞ ᱠᱚ ᱵᱷᱮᱡᱟ ᱠᱟᱫᱤᱧᱟ ᱚᱱᱟ ᱫᱚ᱾ ᱟᱨᱮ, ᱧᱩᱛᱩᱢ ᱫᱚᱯᱮ ᱚᱞ ᱠᱮᱭᱟ, ᱠᱚᱢ ᱥᱮ ᱠᱚᱢ ᱤᱭᱩᱴᱤᱭᱩᱵ ᱨᱮᱯᱮ ᱦᱮᱡ ᱠᱚᱜᱼᱟ ᱦᱩᱱᱟᱹᱝ᱾ ᱴᱷᱤᱠ ᱜᱮᱭᱟ᱾ ᱡᱟᱦᱟᱸᱭ ᱠᱟᱱ ᱜᱮ, ᱟᱹᱰᱤ ᱟᱹᱰᱤ ᱥᱟᱨᱦᱟᱣ ᱜᱮ ᱱᱚᱣᱟ ᱢᱮᱱᱟᱜᱼᱟ ᱵᱷᱤᱛᱤᱨ ᱨᱮ᱾ ᱱᱚᱣᱟ ᱵᱷᱤᱰᱤᱭᱳ ᱪᱟᱞᱟᱜ ᱠᱟᱱ ᱜᱮᱭᱟ ᱥᱮ? ᱦᱮᱸ᱾ ᱴᱷᱤᱠ᱾ ᱢᱟ᱾ ᱱᱚᱣᱟ ᱨᱮ ᱜᱞᱟᱥ᱾ ᱦᱮᱸ? ᱡᱚᱜᱽ ᱜᱞᱟᱥ᱾ ᱟᱱᱵᱚᱠᱥᱤᱝ᱾ ᱳᱭ, ᱱᱚᱣᱟ ᱨᱮᱦᱚᱸ ᱡᱚᱜᱽ ᱟᱨ ᱠᱟᱯ, ᱢᱟ, ᱚᱱᱟ ᱫᱚ ᱪᱮᱫ? ᱜᱞᱟᱥ ᱢᱮᱱᱟᱜᱼᱟ᱾ ᱜᱞᱟᱥ᱾ ᱟᱹᱰᱤ ᱟᱹᱰᱤ ᱥᱟᱨᱦᱟᱣ ᱜᱚᱢᱠᱮ ᱟᱹᱵᱤᱱ ᱦᱚᱸ᱾ ᱟᱨ ᱧᱩᱛᱩᱢ ᱵᱟᱵᱤᱱ ᱚᱞ ᱞᱮᱫ, ᱚᱱᱮ ᱚᱱᱟᱜᱮ ᱢᱤᱫᱴᱟᱝ ᱠᱟᱛᱷᱟ ᱫᱚ, ᱟᱨ ᱫᱩᱠ ᱞᱤᱧ ᱵᱩᱡᱷᱟᱹᱣᱟ᱾ ᱫᱩᱠ ᱞᱤᱧ ᱵᱩᱡᱷᱟᱹᱣᱟ, ᱟᱨ ᱵᱟᱠᱷᱟᱱ ᱢᱟ ᱟᱹᱰᱤ ᱱᱟᱯᱟᱭ ᱠᱟᱛᱷᱟ ᱠᱟᱱᱟ᱾ ᱤᱱᱟᱹ ᱯᱚᱨᱮ ᱱᱚᱣᱟ ᱠᱟᱱᱟ ᱨᱚᱜᱷᱩᱱᱟᱛᱷ ᱢᱩᱨᱢᱩ, ᱵᱟᱸᱫᱽᱰᱤ ᱥᱮ ᱵᱟᱱᱰᱩᱣᱟ, ᱢᱟᱱᱮ ᱟᱹᱛᱩ ᱧᱩᱛᱩᱢ ᱵᱮᱥ ᱴᱷᱤᱠ ᱵᱟᱝ ᱧᱮᱞ ᱴᱷᱤᱠᱟᱹᱜ ᱠᱟᱱᱟ, ᱚᱱᱟ ᱞᱟᱹᱜᱤᱫ ᱛᱮ ᱤᱠᱟᱹᱧ ᱠᱷᱚᱡᱚᱜ ᱠᱟᱱᱟ, ᱵᱟᱹᱧ ᱯᱟᱲᱦᱟᱣ ᱫᱟᱲᱮᱭᱟᱜ ᱠᱟᱱᱟ᱾ ᱞᱮᱠᱤᱱ ᱨᱚᱜᱷᱩᱱᱟᱛᱷ ᱢᱩᱨᱢᱩ ᱧᱩᱛᱩᱢ ᱫᱚ ᱦᱟᱸᱜ᱾ ᱛᱚ ᱜᱚᱢᱠᱮ ᱪᱮᱫ ᱠᱤᱱ ᱵᱷᱮᱡᱟ ᱟᱠᱟᱫᱼᱟ? ᱱᱚᱣᱟ ᱢᱟᱛᱚ᱾ ᱨᱟᱢ᱾ ᱞᱟᱛᱟᱨ ᱨᱮᱠᱚ ᱚᱞ ᱟᱠᱟᱫᱟ, ᱪᱮᱛᱟᱱ ᱫᱚ ᱪᱤᱠᱤ ᱛᱮᱠᱚ ᱚᱞ ᱟᱠᱟᱫᱟ᱾ ᱟᱨᱮ, ᱥᱟᱹᱲᱤ ᱠᱟᱱᱟ᱾ ᱥᱟᱹᱲᱤ ᱠᱟᱱᱟ, ᱥᱟᱹᱲᱤ᱾ ᱥᱟᱹᱲᱤ ᱥᱮ? ᱥᱟᱹᱲᱤ᱾ ᱦᱮᱸ? ᱥᱟᱹᱲᱤ᱾ ᱥᱟᱹᱲᱤ᱾ ᱥᱟᱹᱲᱤ ᱠᱚ ᱮᱢ ᱠᱟᱫᱮᱭᱟ᱾ ᱱᱩᱭ ᱫᱚ ᱢᱚᱱᱮ ᱦᱚᱸ ᱵᱟᱹᱦᱩᱭᱤᱡ ᱯᱷᱮᱱ ᱠᱟᱱᱟᱭ, ᱵᱟᱠᱷᱟᱱ ᱵᱟᱹᱦᱩ ᱨᱮᱱ ᱯᱮᱲᱟ ᱠᱟᱱᱟ ᱠᱚ᱾ ᱤᱧ ᱢᱟ ᱚᱞ ᱫᱚ ᱵᱟᱠᱚ ᱚᱞ ᱠᱟᱜᱼᱟ᱾ ᱚᱞ ᱫᱚ ᱨᱚᱜᱷᱩᱱᱟᱛᱷ ᱢᱩᱨᱢᱩ᱾ ᱚᱱᱟ ᱵᱚᱱ ᱥᱟᱭᱤᱰ ᱞᱮᱜᱮ᱾ ᱟᱨ ᱱᱚᱣᱟ ᱠᱟᱱᱟ ᱨᱟᱢ᱾ ᱟᱨ ᱯᱩᱨᱟᱹ ᱴᱟᱭᱴᱮᱞ ᱟᱨ ᱮᱰᱨᱮᱥ ᱢᱟ ᱵᱟᱭ ᱚᱞ ᱞᱮᱜᱼᱟ, ᱞᱮᱠᱤᱱ ᱨᱟᱢ, ᱦᱟᱯᱮ ᱥᱮ᱾ ᱜᱤᱱᱟᱹ ᱢᱮᱱᱟᱜ ᱥᱮ ᱟᱨ ᱪᱮᱫ? ᱩᱱᱠᱩ ᱢᱟᱱᱮ ᱡᱚᱲᱟ᱾ ᱟᱨᱮ, ᱱᱚᱣᱟ ᱫᱚ ᱢᱚᱥᱛ ᱫᱷᱟᱨᱟ ᱜᱮ ᱧᱮᱞᱚᱜ ᱠᱟᱱᱟ ᱥᱮ? ᱢᱟᱱᱮ ᱧᱮᱞ ᱫᱚ ᱢᱟᱱᱮ ᱪᱮᱫ ᱞᱮᱠᱟ ᱵᱮᱱᱟᱣ ᱰᱤᱡᱟᱭᱤᱱ ᱠᱚ, ᱟᱹᱰᱤ ᱟᱹᱰᱤ ᱵᱷᱟᱹᱜᱤ ᱧᱮᱞᱚᱜ ᱠᱟᱱᱟ ᱚᱱᱟ ᱫᱚ᱾ ᱚᱱᱠᱟ ᱫᱚ ᱟᱦᱟᱱ ᱠᱟᱛᱷᱟ᱾ ᱟᱹᱰᱤ ᱟᱹᱰᱤ ᱥᱟᱨᱦᱟᱣ ᱨᱟᱢ᱾ ᱟᱱᱤᱛᱟ᱾ ᱟᱨᱮ, ᱟᱱᱤᱛᱟ ᱴᱩᱰᱩ, ᱢᱟᱱᱮ ᱫᱚ ᱵᱟᱞᱮ᱾ ᱵᱟᱞᱮ ᱪᱮᱫ ᱮᱢ ᱵᱷᱮᱡᱟ ᱟᱠᱟᱫ ᱵᱟᱞᱮ, ᱦᱟᱯᱮ ᱥᱮ ᱧᱮᱞ ᱛᱟᱢ ᱞᱮᱜᱮ᱾ ᱟᱹᱰᱤ ᱪᱮᱦᱨᱟ᱾ ᱤᱱᱟᱹ ᱯᱚᱨᱮ ᱫᱚ ᱥᱤᱵ ᱥᱚᱝᱠᱚᱨ ᱦᱮᱢᱵᱨᱚᱢ, ᱞᱟᱫᱱᱟᱥᱳᱞ᱾ ᱥᱤᱵ ᱥᱚᱝᱠᱚᱨ ᱦᱮᱢᱵᱨᱚᱢ, ᱚᱠᱚᱭ ᱠᱟᱱᱟ? ᱤᱭᱟᱹ, ᱢᱚᱴᱩ᱾ ᱟᱪᱪᱷᱟ, ᱢᱚᱴᱮ, ᱢᱚᱴᱷᱮ, ᱢᱚᱴᱷᱮ ᱪᱮᱫ ᱵᱷᱮᱡᱟ ᱟᱠᱟᱫ ᱛᱟᱞᱮ? ᱢᱚᱴᱷᱮ ᱜᱮᱞᱮ ᱵᱟᱭ ᱥᱮ᱾ ᱮ, ᱵᱮᱥ ᱴᱷᱤᱠ ᱛᱮ, ᱵᱮᱥ ᱴᱷᱤᱠ ᱥᱟᱰᱮ ᱠᱟᱱᱟ, ᱢᱟᱱᱮ ᱫᱚ ᱠᱟᱯ ᱯᱞᱮᱴ ᱜᱮ᱾ ᱦᱮᱸ᱾ ᱠᱟᱯ᱾ ᱠᱟᱯ᱾ ᱟᱨᱮ, ᱢᱚᱴᱷᱮ, ᱟᱹᱰᱤ ᱟᱹᱰᱤ ᱥᱟᱨᱦᱟᱣ᱾ ᱟᱹᱰᱤ ᱪᱮᱦᱨᱟ ᱜᱤᱯᱷᱴ ᱮᱢ ᱮᱢᱟᱫᱤᱧᱟ, ᱟᱹᱰᱤ ᱨᱟᱹᱥᱠᱟᱹᱧ ᱵᱩᱡᱷᱟᱹᱣ ᱠᱮᱫᱟ ᱚᱱᱟ ᱞᱟᱹᱜᱤᱫ ᱛᱮ᱾ ᱟᱨ ᱤᱱᱟᱹ ᱯᱚᱨᱮ ᱱᱚᱣᱟ ᱫᱚ ᱫᱤᱱᱮᱥ ᱦᱟᱸᱥᱫᱟ, ᱫᱤᱱᱮᱥ ᱦᱟᱸᱥᱫᱟ ᱞᱟᱦᱟ ᱛᱮᱦᱚᱸ ᱮᱢ ᱞᱮᱫ ᱛᱟᱦᱮᱱᱟ ᱥᱮ? ᱚ, ᱵᱟᱝᱜᱮ, ᱫᱤᱱᱮᱥ ᱦᱟᱸᱥᱫᱟ ᱜᱚᱢᱠᱮ ᱛᱤᱠᱤᱱ ᱪᱮᱫ ᱠᱤᱱ ᱵᱷᱮᱡᱟ ᱟᱠᱟᱫᱼᱟ? ᱮᱰᱨᱮᱥ ᱠᱚ ᱞᱮᱠᱷᱟᱱ ᱥᱮ ᱟᱹᱰᱤ ᱵᱷᱟᱹᱜᱤ ᱵᱩᱡᱷᱟᱹᱣ ᱠᱮᱭᱟ, ᱮᱱᱠᱷᱟᱱ ᱫᱚ ᱯᱨᱚᱯᱟᱨ ᱵᱚᱱ ᱴᱷᱤᱠᱟᱹ ᱠᱮᱭᱟ ᱦᱩᱱᱟᱹᱝ ᱡᱮ ᱚᱠᱚᱭ ᱠᱟᱱᱟᱭ ᱢᱮᱱᱛᱮ᱾ ᱦᱮᱸ᱾ ᱱᱚᱣᱟ ᱱᱚᱝᱠᱟᱱᱟᱜ ᱵᱚᱠᱥ ᱢᱟᱱᱮ ᱠᱤ ᱠᱟᱯ ᱯᱞᱮᱴ᱾ ᱛᱚ ᱟᱹᱰᱤ ᱟᱹᱰᱤ ᱥᱟᱨᱦᱟᱣ ᱟᱹᱵᱤᱱ ᱦᱚᱸ᱾ ᱠᱟᱞᱟᱨ᱾ ᱦᱳᱭ, ᱱᱩᱱ ᱥᱴᱮᱱᱰᱟᱨᱰ ᱜᱮ ᱱᱚᱣᱟ ᱫᱚ ᱧᱮᱞᱚᱜ ᱠᱟᱱᱟ᱾ ᱡᱚᱛᱚ ᱜᱮ ᱥᱴᱮᱱᱰᱟᱨᱰ ᱜᱮᱭᱟ᱾ ᱫᱚ ᱚᱱᱟ ᱟᱞᱟᱜᱽ ᱠᱷᱩᱵᱤ᱾ ᱤᱱᱟᱹ ᱯᱚᱨᱮ ᱱᱚᱣᱟ ᱫᱚ ᱯᱷᱨᱚᱢ ᱞᱚᱠᱥᱢᱚᱱ ᱮᱱᱰ ᱯᱨᱚᱱᱚᱵ᱾ ᱯᱨᱚᱱᱚᱵ, ᱮᱰᱨᱮᱥ ᱵᱤᱱ ᱚᱞ ᱞᱮᱠᱷᱟᱱ ᱫᱚ ᱯᱟᱞᱮᱱ ᱞᱤᱧ ᱴᱷᱤᱠᱟᱹ ᱠᱮᱵᱤᱱᱟ ᱦᱩᱱᱟᱹᱝ᱾ ᱛᱚ ᱟᱪᱪᱷᱟ, ᱵᱷᱟᱜᱟᱱ, ᱯᱨᱚᱱᱚᱵ ᱵᱷᱟᱜᱟᱱ ᱥᱮ? ᱦᱳᱭ, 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 ᱯᱨᱚᱱᱚᱵ ᱵᱷᱟᱜᱟᱱ᱾ ᱵᱷᱟᱜᱟᱱ ᱪᱮᱫ ᱵᱷᱮᱡᱟ ᱟᱠᱟᱫ? ᱱᱩᱭ ᱫᱚ ᱠᱟᱯ ᱜᱮ᱾ ᱯᱨᱤᱱᱴ ᱟᱹᱰᱤ ᱢᱚᱥᱛ᱾ ᱱᱚᱣᱟ ᱦᱚᱸ ᱠᱟᱯ ᱜᱮ᱾ ᱟᱹᱰᱤ ᱟᱹᱰᱤ ᱥᱟᱨᱦᱟᱣ ᱵᱷᱟᱜᱽᱱᱟᱹ, ᱜᱤᱯᱷᱴ ᱮᱢ ᱞᱟᱹᱜᱤᱫ᱾ ᱯᱮᱨᱮᱡ, ᱱᱚᱣᱟ ᱫᱚ ᱢᱚᱝᱜᱚᱞ ᱴᱩᱰᱩ᱾ ᱱᱚᱣᱟ ᱫᱚ ᱵᱟᱨᱭᱟ ᱦᱩᱭᱮᱱ ᱛᱟᱹᱠᱤᱱᱟ, ᱢᱤᱫᱴᱟᱝ ᱫᱚ ᱪᱷᱤᱴ ᱛᱟᱦᱮᱸ ᱠᱟᱱᱟ, ᱢᱚᱱᱮ ᱱᱚᱣᱟ ᱨᱮᱫᱚ ᱥᱟᱹᱲᱤ ᱠᱟᱱᱟ᱾ ᱵᱟᱨ ᱦᱚᱲ ᱥᱟᱹᱲᱤ᱾ ᱟᱨ ᱞᱟᱹᱭ ᱧᱚᱜ ᱢᱮ, ᱵᱟᱹᱦᱩ ᱵᱟᱯᱮ ᱟᱹᱜᱩ ᱞᱮᱫ ᱠᱚᱣᱟ, ᱟᱹᱰᱤ ᱡᱳᱨ ᱠᱚ᱾ ᱥᱟᱹᱲᱤ᱾ ᱟᱨ ᱫᱩᱠ ᱨᱮᱭᱟᱜ ᱠᱟᱛᱷᱟ ᱫᱚ ᱱᱚᱣᱟ ᱠᱟᱱᱟ ᱠᱤ ᱵᱟᱹᱦᱩ ᱵᱟᱢ ᱟᱹᱜᱩ ᱞᱮᱫᱮᱭᱟ, ᱟᱨ ᱵᱟᱹᱦᱩᱢ ᱟᱹᱜᱩ ᱞᱮᱠᱷᱟᱱ ᱫᱚ ᱟᱹᱰᱤ ᱜᱮ ᱵᱷᱟᱹᱜᱤ ᱵᱩᱡᱷᱟᱹᱣ ᱠᱚᱜᱼᱟ᱾ ᱟᱨ ᱫᱚᱢᱮ ᱵᱚᱱ ᱮᱱᱮᱡ ᱠᱮᱭᱟ ᱦᱩᱱᱟᱹᱝ ᱤᱱᱟᱹᱠᱷᱟᱱ ᱯᱚᱨᱮᱛᱮ᱾ ᱟᱨ ᱟᱹᱰᱤ ᱟᱹᱰᱤ ᱥᱟᱨᱦᱟᱣ ᱫᱟᱫᱟ ᱢᱚᱝᱜᱚᱞ ᱴᱩᱰᱩ᱾ ᱵᱮᱥ ᱵᱮᱥ ᱥᱟᱹᱲᱤ ᱠᱚ ᱮᱢ ᱠᱟᱱᱟ᱾ 1200 ᱜᱟᱱ᱾ ᱚᱱᱟ? ᱱᱚᱣᱟ ᱫᱚ ᱴᱩ ᱞᱚᱠᱥᱢᱚᱱ ᱮᱱᱰ ᱥᱤᱢᱟ, ᱨᱤᱱᱟ ᱴᱩᱰᱩ᱾ ᱵᱟᱹᱧ ᱪᱤᱱᱦᱟᱹᱣ ᱠᱟᱱᱟ᱾ ᱨᱤᱱᱟ ᱴᱩᱰᱩ᱾ ᱮᱱ ᱠᱟᱱ ᱫᱚ᱾ ᱮᱱ ᱠᱟᱱᱟ᱾ ᱪᱮᱫ ᱠᱟᱱᱟ? ᱨᱤᱱᱟ ᱴᱩᱰᱩ᱾ ᱟᱨ ᱩᱱᱠᱤᱱ ᱨᱤᱭᱟ ᱛᱟᱹᱠᱤᱱ ᱪᱮᱫ ᱠᱟᱱᱟ? ᱛᱚᱵᱮ ᱨᱤᱭᱟ ᱠᱟᱱ ᱜᱮᱭᱟ ᱛᱚᱵᱮ ᱥᱮ? ᱨᱤᱭᱟ, ᱨᱤᱱᱟ, ᱩᱱᱤ ᱫᱚ ᱟᱡᱟᱜ ᱧᱩᱛᱩᱢ ᱠᱟᱱᱟ ᱨᱤᱭᱟ ᱫᱚ᱾ ᱟᱨ ᱤᱭᱟᱹ ᱫᱚ ᱨᱤᱱᱟ ᱫᱚ᱾ ᱨᱤᱱᱟ ᱫᱚ ᱜᱤᱫᱽᱨᱟᱹ᱾ ᱪᱤᱞᱤ ᱠᱤᱱ ᱦᱤᱲᱤᱧ ᱠᱮᱫ ᱩᱱᱠᱤᱱ ᱫᱚ? ᱡᱷᱤ᱾ ᱡᱷᱤ᱾ ᱚᱸᱰᱮ ᱞᱟᱹᱭ ᱢᱮ ᱡᱮ ᱩᱱᱤ ᱫᱚ ᱥᱟᱦᱮᱵᱽᱜᱚᱸᱡᱽ ᱠᱷᱚᱡᱟᱜ᱾ ᱪᱮᱫ ᱠᱤᱱ ᱵᱷᱮᱡᱟ ᱟᱠᱟᱫᱼᱟ? ᱯᱷᱩᱰ᱾ ᱴᱤᱯᱷᱤᱱ ᱯᱷᱩᱰ ᱠᱟᱱᱟ᱾ ᱴᱤᱯᱷᱤᱱ ᱵᱚᱠᱥ᱾ ᱟᱨ ᱱᱩᱭ ᱫᱚ ᱡᱷᱤ ᱦᱚᱲᱮ ᱞᱟᱜᱟᱜᱼᱟ ᱟᱨ ᱟᱹᱰᱤ ᱡᱷᱟᱹᱞ ᱠᱷᱚᱱ ᱠᱤᱱ ᱦᱮᱡ ᱟᱠᱟᱱᱟ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨ ᱪᱤᱠᱟᱹᱛᱮ ᱱᱩᱠᱤᱱ ᱫᱚ ᱥᱟᱦᱮᱵᱽᱜᱚᱸᱡᱽ ᱠᱷᱚᱱ ᱠᱤᱱ ᱦᱮᱡ ᱟᱠᱟᱱᱟ᱾ ᱟᱨ ᱵᱟᱲᱟᱭ ᱜᱮᱭᱟ ᱯᱮ ᱠᱤ ᱥᱟᱦᱮᱵᱽᱜᱚᱸᱡᱽ ᱠᱷᱚᱱ ᱟᱞᱮ ᱱᱚᱰᱮ ᱰᱷᱤᱞᱟᱹᱦᱟᱨᱟ ᱛᱤᱱᱟᱹᱜ ᱰᱤᱥᱴᱮᱱᱥ ᱢᱮᱱᱟᱜᱼᱟ, ᱢᱟᱱᱮ ᱟᱹᱰᱤ ᱟᱹᱰᱤ ᱡᱷᱟᱹᱞ ᱠᱷᱚᱱ ᱦᱮᱡ ᱟᱠᱟᱱᱟ᱾ ᱛᱚ ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨ ᱱᱩᱱᱟᱹᱜ ᱪᱮᱦᱨᱟ ᱜᱤᱯᱷᱴ ᱮᱢ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱤᱱᱟᱹ ᱯᱚᱨᱮ ᱚᱱᱟ ᱠᱟᱱᱟ ᱥᱚᱧᱡᱤᱵᱚᱱ ᱦᱟᱸᱥᱫᱟ ᱫᱟᱹᱲᱠᱟᱹ᱾ ᱪᱮᱫ ᱠᱟᱱᱟ? ᱵᱷᱟᱭ ᱜᱟᱛᱮ᱾ ᱟᱪᱪᱷᱟ, ᱵᱷᱟᱭ ᱜᱟᱛᱮ᱾ ᱟᱨᱮ᱾ ᱫᱟᱠᱟᱧ ᱞᱩ ᱠᱟᱜ ᱠᱟᱱᱟ᱾ ᱠᱟᱯ ᱜᱮ ᱥᱟᱭᱟᱫ᱾ ᱠᱟᱯ, ᱠᱟᱯ, ᱱᱚᱣᱟ ᱠᱟᱯ᱾ ᱟᱹᱰᱤ ᱟᱹᱰᱤ ᱥᱟᱨᱦᱟᱣ ᱜᱚᱢᱠᱮ ᱟᱹᱵᱤᱱ ᱦᱚᱸ᱾ ᱟᱨ ᱯᱷᱤᱨ ᱡᱚᱡᱚᱢ᱾ ᱰᱤᱞᱟᱨᱟ᱾ ᱰᱤᱞᱟᱨᱟ ᱢᱟᱱᱮ ᱟᱞᱮ ᱟᱹᱛᱩ ᱠᱞᱟᱵᱽ ᱠᱷᱚᱱ ᱯᱮᱭᱟ, ᱯᱮᱭᱟ, ᱱᱚᱣᱟ ᱫᱚ ᱯᱟᱞᱮ ᱤᱧ ᱞᱟᱹᱜᱤᱫ ᱪᱚᱯᱯᱚᱞ ᱢᱟ ᱦᱩᱭᱱᱟ, ᱱᱚᱣᱟ ᱯᱟᱞᱮ᱾ ᱱᱚᱣᱟ ᱨᱮᱫᱚ ᱪᱮᱫ ᱢᱮᱱᱟᱜ ᱯᱮ ᱥᱮ? ᱪᱚᱯᱯᱚᱞ ᱟᱨ ᱞᱮᱠᱤᱱ ᱢᱚᱡᱽ ᱧᱮᱞᱚᱜ ᱠᱟᱱᱟ ᱥᱮ ᱱᱚᱣᱟ ᱫᱚ? ᱵᱟᱯᱞᱟ ᱨᱮ ᱟᱡᱟᱜ ᱪᱚᱯᱯᱚᱞ ᱟᱫ ᱟᱠᱟᱱ ᱛᱟᱦᱮᱱᱟ, ᱛᱚ ᱱᱚᱣᱟ ᱫᱚ ᱜᱤᱯᱷᱴ ᱨᱮ ᱪᱚᱯᱯᱚᱞ ᱧᱟᱢ ᱟᱠᱟᱱᱟ᱾ ᱧᱟᱢ ᱠᱮᱜᱼᱟ᱾ ᱱᱚᱣᱟ ᱫᱚ ᱢᱚᱡᱽ ᱧᱮᱞᱚᱜ ᱠᱟᱱᱟ᱾ ᱦᱮᱸ? ᱠᱟᱞᱟᱨ ᱦᱚᱸ ᱮᱠᱫᱚᱢ᱾ ᱟᱹᱰᱤ ᱟᱹᱰᱤ ᱥᱟᱨᱦᱟᱣ᱾ ᱥᱮᱬᱟ ᱜᱮᱭᱟ ᱪᱮᱫ ᱪᱚ᱾ ᱛᱤᱱᱟᱹᱜ ᱱᱚᱢᱵᱚᱨ ᱠᱟᱱᱟ? 6 ᱱᱚᱢᱵᱚᱨ᱾ ᱵᱟᱝ, ᱴᱷᱤᱠ ᱜᱮᱭᱟ, 6, 5, 6 ᱥᱟᱦᱤ ᱦᱮ᱾ ᱜᱟᱱᱚᱜ ᱜᱮᱭᱟ᱾ ᱠᱩᱱᱟᱹᱨᱟᱢ ᱥᱚᱨᱮᱱ, ᱞᱟᱫᱱᱟᱥᱳᱞ᱾ ᱟᱪᱪᱷᱟ᱾ ᱩᱱᱤ ᱨᱚᱵᱤᱱ ᱦᱟᱲᱟᱢ ᱫᱚ ᱪᱮᱫ ᱟᱹᱜᱩ ᱠᱟᱫ ᱛᱟᱦᱮᱸᱫ? ᱵᱷᱤᱰᱤᱭᱳ ᱛᱟᱞᱟᱨᱮ ᱦᱟᱹᱱᱤ ᱦᱚᱲᱟᱜ ᱜᱮ ᱞᱟᱹᱭᱟ᱾ ᱱᱟᱛᱮ ᱱᱟᱛᱮ᱾ ᱠᱟᱯ ᱠᱟᱱᱟ᱾ ᱯᱞᱮᱴ᱾ ᱟᱨᱮ, ᱠᱟᱯ ᱯᱞᱮᱴ᱾ ᱟᱞᱮ ᱫᱚ ᱫᱚᱠᱟᱱ ᱞᱮ ᱠᱷᱩᱞᱟᱹᱣᱟ ᱠᱟᱯ ᱯᱞᱮᱴ᱾ ᱠᱟᱯ ᱯᱞᱮᱴ᱾ ᱟᱹᱰᱤ ᱟᱹᱰᱤ ᱥᱟᱨᱦᱟᱣ ᱠᱩᱱᱟᱹᱨᱟᱢ᱾ ᱤᱱᱟᱹ ᱯᱚᱨᱮ ᱟᱫᱚ, ᱟᱨᱮ ᱵᱷᱤᱢ, ᱤᱧᱤᱡ ᱡᱤᱜᱽᱨᱤ ᱫᱳᱥᱛ, ᱤᱧ ᱡᱟᱦᱟᱸᱭ ᱜᱤᱫᱽᱨᱟᱹ ᱠᱷᱚᱱ ᱞᱤᱧ ᱜᱟᱛᱮᱜ ᱛᱟᱦᱮᱱᱟ, ᱪᱮᱫ ᱵᱷᱮᱡᱟ ᱠᱟᱹᱫᱤᱧᱟ ᱯᱮᱥᱮ? ᱵᱷᱤᱢ, ᱵᱷᱤᱢ ᱴᱩᱰᱩ᱾ ᱡᱩᱛᱟᱹ ᱠᱟᱱᱟ ᱥᱮ? ᱠᱟᱯ ᱠᱟᱱᱟ᱾ ᱱᱩᱭ ᱠᱟᱯ᱾ ᱟᱹᱰᱤ ᱟᱹᱰᱤ ᱥᱟᱨᱦᱟᱣ ᱵᱷᱤᱢ, ᱫᱚᱢᱮ ᱪᱟᱭ ᱞᱤᱧ ᱧᱩᱭᱟ᱾ ᱟᱨ ᱡᱟᱦᱟᱸᱭ ᱜᱮᱯᱮ ᱦᱤᱡᱩᱜᱼᱟ ᱥᱮ, ᱩᱱᱠᱩ ᱫᱚ ᱵᱟᱪᱷᱟ ᱛᱩᱫ ᱠᱟᱛᱮ, ᱚᱠᱚᱭ ᱪᱮᱫ ᱮᱢ ᱞᱟᱹᱭᱟ, ᱩᱱᱤᱭᱟᱜ ᱯᱞᱮᱴ ᱛᱮᱜᱮ ᱪᱟᱭ ᱞᱤᱧ ᱧᱩ ᱦᱚᱪᱚ ᱠᱚᱣᱟ᱾ ᱠᱟᱯ ᱛᱮᱜᱮ᱾ ᱤᱱᱟᱹ ᱯᱚᱨᱮ ᱱᱚᱣᱟ ᱫᱚ ᱠᱷᱩᱞᱟ ᱜᱮᱭᱟ᱾ ᱱᱚᱣᱟ ᱫᱚ, ᱟᱨᱮ, ᱥᱟᱹᱲᱤ ᱢᱮᱱᱟᱜᱼᱟ, ᱥᱟᱹᱲᱤ᱾ ᱱᱚᱣᱟ ᱫᱚ ᱢᱤᱫ ᱛᱮᱠᱚ ᱮᱢ ᱠᱟᱜᱼᱟ᱾ ᱢᱤᱫ ᱛᱮᱠᱚ ᱮᱢ ᱞᱮᱫ ᱠᱟᱱᱟ, ᱦᱳᱭ, ᱱᱚᱣᱟ ᱨᱮ᱾ ᱱᱚᱣᱟ ᱨᱮ ᱡᱟᱢᱟ ᱪᱷᱤᱴ᱾ ᱟᱨᱮ, ᱡᱟᱢᱟ ᱢᱮᱱᱟᱜᱼᱟ ᱱᱚᱰᱮ ᱫᱚ᱾ ᱡᱟᱢᱟ ᱠᱟᱱᱟ᱾ ᱜᱟᱧᱡᱤ᱾ ᱞᱮᱠᱤᱱ ᱚᱱᱟᱜᱮ ᱧᱩᱛᱩᱢ ᱵᱟᱝ ᱚᱞ ᱛᱟᱦᱮᱸ ᱠᱟᱱᱟ, ᱛᱚ ᱵᱟᱹᱧ ᱞᱟᱹᱭ ᱫᱟᱲᱮᱭᱟᱜ ᱠᱟᱱᱟ ᱚᱠᱚᱭᱟᱜ ᱠᱟᱱᱟ, ᱞᱮᱠᱤᱱ ᱟᱹᱰᱤ ᱵᱷᱟᱹᱜᱤ ᱵᱩᱡᱷᱟᱹᱣ ᱮᱱᱟ᱾ ᱤᱱᱟᱹ ᱯᱚᱨᱮ ᱟᱨ ᱱᱚᱣᱟ ᱫᱚ ᱞᱟᱥᱴ ᱠᱟᱱᱟ, ᱞᱟᱥᱴ ᱜᱤᱯᱷᱴ᱾ ᱨᱤᱱᱟ ᱴᱩᱰᱩ, ᱟᱨ ᱩᱱᱤ, ᱱᱚᱣᱟ ᱫᱚ ᱥᱟᱦᱮᱵᱽᱜᱚᱸᱡᱽ᱾ ᱥᱟᱦᱮᱵᱽᱜᱚᱸᱡᱽ ᱨᱤᱱᱤᱡ ᱡᱟᱦᱟᱸᱭ ᱢᱟᱹᱭ ᱦᱚᱲ ᱱᱚᱣᱟ ᱫᱚ ᱮᱢ ᱟᱠᱟᱫ ᱛᱟᱦᱮᱱᱟ᱾ ᱵᱤᱴᱤ᱾ ᱵᱤᱴᱤ, ᱟᱹᱰᱤ ᱟᱹᱰᱤ ᱥᱟᱺᱜᱤᱧ ᱨᱤᱱᱤᱡ᱾ ᱟᱨ ᱚᱱᱠᱟᱭ ᱞᱟᱹᱭᱮᱫ ᱛᱟᱦᱮᱱᱟ ᱠᱤ ᱦᱤᱡᱽᱞᱤ ᱢᱮᱞᱟ ᱦᱩᱭᱩᱜᱼᱟ, ᱛᱚ ᱢᱚᱱᱮ ᱵᱟᱲᱟᱭᱮᱫᱼᱟ ᱞᱮ ᱟᱞᱮ ᱯᱷᱮᱢᱤᱞᱤ ᱞᱮ ᱪᱟᱞᱟᱜᱼᱟ ᱚᱸᱰᱮ᱾ ᱵᱟᱵᱟᱭ ᱞᱟᱹᱭᱮᱫ ᱛᱟᱦᱮᱱᱟ ᱠᱤ ᱪᱟᱞᱟᱣ ᱦᱩᱭᱩᱜᱼᱟ᱾ ᱛᱚ ᱪᱮᱫ ᱠᱟᱱᱟ ᱱᱚᱣᱟ ᱨᱮᱫᱚ? ᱱᱚᱣᱟ ᱫᱚ ᱨᱩᱴᱤ᱾ ᱢᱚᱥᱛ ᱜᱮᱭᱟ᱾ ᱛᱚ ᱟᱹᱰᱤ ᱟᱹᱰᱤ ᱥᱟᱨᱦᱟᱣ ᱵᱤᱴᱤ, ᱟᱹᱰᱤ ᱥᱟᱺᱜᱤᱧ ᱠᱷᱚᱱ ᱵᱤᱱ ᱦᱮᱡ ᱮᱱᱟ ᱟᱨ ᱵᱟᱯᱞᱟ ᱵᱤᱱ ᱮᱴᱮᱱᱰ ᱠᱮᱜᱼᱟ ᱟᱨ ᱱᱚᱝᱠᱟᱱᱟᱜ ᱪᱮᱦᱨᱟ ᱪᱮᱦᱨᱟ ᱜᱤᱯᱷᱴ ᱠᱚᱵᱤᱱ ᱟᱹᱜᱩ ᱠᱮᱜᱼᱟ᱾ ᱛᱚ ᱟᱹᱰᱤ ᱟᱹᱰᱤ ᱥᱟᱨᱦᱟᱣ ᱥᱟᱱᱟᱢ ᱜᱟᱛᱮ ᱠᱚᱜᱮ ᱡᱟᱦᱟᱸᱭ ᱠᱚ ᱤᱧᱟᱹᱜ ᱵᱟᱯᱞᱟ ᱨᱮᱯᱮ ᱥᱮᱴᱮᱨ ᱞᱮᱱ ᱛᱟᱵᱚᱱᱟ ᱟᱨ ᱟᱹᱰᱤ ᱵᱚᱱ ᱢᱚᱥᱛᱤ ᱵᱟᱲᱟ ᱠᱮᱫ ᱜᱮᱭᱟ, ᱯᱟᱞᱮ ᱯᱮ ᱢᱚᱥᱛᱤ ᱵᱟᱲᱟ ᱠᱮᱫ ᱜᱮᱭᱟ᱾ ᱤᱧ ᱢᱟ ᱚᱸᱰᱮ ᱵᱤᱡᱤ ᱧᱚᱜ ᱤᱧ ᱛᱟᱦᱮᱸ ᱠᱟᱱᱟ᱾ ᱟᱨ ᱩᱱᱟᱹᱜ ᱪᱮᱦᱨᱟ ᱪᱮᱦᱨᱟ ᱜᱤᱯᱷᱴ ᱠᱚ ᱵᱷᱮᱡᱟ ᱞᱟᱹᱜᱤᱫ, ᱢᱟᱱᱮ ᱮᱢ ᱞᱟᱹᱜᱤᱫ ᱛᱮ ᱟᱹᱰᱤ ᱠᱩᱥᱤᱧ ᱟᱹᱭᱠᱟᱹᱣ ᱠᱮᱜᱼᱟ, ᱢᱟᱱᱮ ᱟᱹᱰᱤ ᱠᱩᱥᱤ ᱞᱤᱧ ᱟᱹᱭᱠᱟᱹᱣ ᱠᱮᱜᱼᱟ ᱵᱟᱱᱟ ᱦᱚᱲ ᱜᱮ᱾ ᱟᱨ ᱡᱚᱛᱚ ᱟᱯᱮ ᱥᱟᱢᱟᱝ ᱨᱮᱜᱮ ᱞᱤᱧ ᱡᱷᱤᱡ ᱠᱮᱜᱼᱟ ᱠᱤ ᱟᱯᱮ ᱦᱚᱸᱯᱮ ᱧᱮᱞ ᱢᱟ ᱡᱮ ᱪᱮᱫ ᱞᱮᱠᱟ ᱟᱹᱠᱤᱱᱟᱜ ᱨᱤᱭᱮᱠᱥᱚᱱ ᱛᱟᱦᱮᱱᱟ᱾ ᱚᱱᱟ ᱠᱷᱟᱹᱛᱤᱨ ᱛᱮ ᱟᱞᱮ ᱚᱲᱟᱜ ᱦᱚᱲ ᱦᱚᱸ ᱭᱟ ᱯᱷᱤᱨ ᱵᱟᱹᱦᱩ ᱦᱚᱸ ᱚᱠᱚᱭ ᱦᱚᱸ ᱵᱟᱹᱧ ᱡᱷᱤᱡ ᱦᱚᱪᱚᱣᱟᱜ ᱠᱚ ᱛᱟᱦᱮᱱᱟ ᱠᱤ ᱢᱚᱱᱮ ᱞᱮᱫ ᱛᱟᱦᱮᱱᱟ ᱠᱤ ᱢᱟᱢᱟᱣᱟᱜ ᱦᱚᱸ ᱦᱤᱲᱤᱧ ᱠᱮᱜᱼᱟ᱾ ᱟᱨᱮ ᱢᱚᱱᱳᱡᱽ, ᱚᱱᱟ ᱫᱚ ᱤᱧ ᱵᱟᱵᱟ ᱞᱟᱦᱟᱨᱮ ᱨᱟᱲᱟ ᱠᱮᱜᱼᱟ᱾ ᱮᱠᱪᱩᱭᱮᱞᱤ ᱢᱟᱱᱮ ᱚᱱᱟ ᱫᱚ ᱮᱴᱟᱜ ᱨᱩᱢ ᱞᱮ ᱫᱚᱦᱚ ᱞᱮᱫ ᱛᱟᱦᱮᱱᱟ, ᱚᱱᱟ ᱠᱷᱟᱹᱛᱤᱨ ᱛᱮ ᱚᱸᱰᱮ ᱜᱮ ᱨᱟᱲᱟᱭᱮᱱᱟ᱾ ᱟᱨ ᱱᱮᱛᱟᱨ ᱯᱮᱭᱟ ᱜᱷᱩᱲᱤ ᱦᱩᱭ ᱠᱟᱱᱟ᱾ ᱟᱨ ᱢᱟᱢᱟ ᱛᱟᱹᱠᱤᱱᱟᱜ ᱚᱱᱟ ᱫᱚ ᱜᱤᱯᱷᱴ ᱠᱟᱱᱟ, ᱚᱱᱟ ᱫᱚ ᱞᱟᱜᱟᱣ ᱩᱛᱟᱹᱨ ᱞᱮᱱ ᱛᱟᱦᱮᱱᱟ ᱚᱲᱟᱜ ᱨᱮ᱾ ᱟᱨ ᱱᱩᱠᱤᱱ ᱦᱚᱸ ᱟᱹᱰᱤ ᱥᱟᱺᱜᱤᱧ ᱠᱷᱚᱱ ᱜᱮ ᱦᱮᱡ ᱞᱮᱱᱟ, ᱮᱠᱪᱩᱭᱮᱞᱤ ᱱᱩᱠᱤᱱ ᱪᱮᱱᱱᱟᱭ ᱨᱮᱠᱤᱱ ᱛᱟᱦᱮᱱᱟ᱾ ᱛᱚ ᱵᱟᱯᱞᱟ ᱠᱷᱟᱹᱛᱤᱨ ᱠᱤᱱ ᱦᱮᱡ ᱟᱠᱟᱱᱟ᱾ ᱛᱚ ᱟᱹᱰᱤ ᱟᱹᱰᱤ ᱥᱟᱨᱦᱟᱣ ᱢᱟᱢᱟ, ᱟᱹᱵᱤᱱ ᱦᱚᱸ ᱵᱟᱯᱞᱟ ᱵᱤᱱ ᱮᱴᱮᱱᱰ ᱠᱮᱜᱼᱟ ᱢᱮᱱᱛᱮ᱾ ᱟᱨ ᱯᱩᱨᱟᱹ ᱯᱮᱨᱮᱡ ᱪᱟᱵᱟᱭᱮᱱ ᱛᱟᱞᱮᱭᱟ ᱱᱚᱰᱮ ᱫᱚ ᱮᱠᱫᱚᱢ ᱜᱤᱯᱷᱴ ᱨᱟᱲᱟ ᱨᱟᱲᱟ ᱛᱮᱜᱮ᱾ ᱛᱚ ᱟᱯᱮ ᱦᱚᱸᱯᱮ ᱧᱮᱞ ᱫᱟᱲᱮᱭᱟᱜᱼᱟ ᱱᱚᱛᱮ ᱨᱮ᱾ ᱟᱨ ᱚᱱᱠᱟ ᱟᱹᱰᱤ ᱠᱤᱪᱷᱩ ᱜᱤᱯᱷᱴ ᱠᱚ ᱢᱮᱱᱟᱜᱼᱟ ᱡᱟᱦᱟᱸ ᱤᱧ ᱵᱟᱹᱧ ᱫᱮᱠᱷᱟᱣ ᱫᱟᱲᱮ ᱠᱟᱜ ᱯᱮ ᱛᱟᱵᱚᱱᱟ᱾ ᱪᱤᱠᱟᱹᱛᱮ ᱞᱩᱜᱽᱲᱤ ᱠᱚ ᱛᱟᱦᱮᱸ ᱠᱟᱱᱟ ᱡᱚ ᱠᱤ ᱵᱟᱝ ᱯᱮᱠᱤᱝ ᱠᱟᱱ ᱛᱟᱦᱮᱱᱟ᱾ ᱯᱮᱠᱤᱝ ᱢᱟᱱᱮ ᱪᱮᱫ ᱞᱮᱠᱟ ᱯᱞᱟᱥᱴᱤᱠ ᱨᱮ ᱛᱟᱦᱮᱸ ᱠᱷᱟᱹᱛᱤᱨ ᱚᱱᱟ ᱠᱚᱫᱚ ᱵᱟᱹᱧ ᱫᱮᱠᱷᱟᱣ ᱞᱮᱜᱼᱟ᱾ ᱟᱨ ᱱᱚᱣᱟ ᱠᱚᱫᱚ ᱠᱷᱟᱹᱞᱤᱧ ᱫᱮᱠᱷᱟᱣ ᱟᱠᱟᱫ ᱡᱟᱦᱟᱸ ᱠᱚ ᱜᱤᱯᱷᱴ ᱠᱟᱱᱟ ᱚᱱᱟ ᱠᱚᱜᱮᱧ ᱨᱟᱲᱟ ᱟᱠᱟᱫ ᱛᱟᱦᱮᱱᱟ᱾ ᱟᱨ ᱚᱱᱠᱟ ᱢᱟ ᱟᱹᱰᱤ ᱠᱤᱪᱷᱩ ᱮᱢ ᱟᱠᱟᱱ ᱜᱮᱭᱟ, ᱞᱮᱠᱤᱱ ᱚᱱᱟ ᱠᱚᱫᱚ ᱵᱟᱹᱧ ᱫᱮᱠᱷᱟᱣ ᱟᱯᱮ ᱠᱟᱱ ᱛᱟᱵᱚᱱᱟ, ᱚᱱᱟ ᱞᱟᱹᱜᱤᱫ ᱛᱮ ᱤᱠᱟᱹᱧ ᱠᱷᱚᱡᱚᱜ ᱠᱟᱱᱟ ᱠᱟᱹᱡ᱾ ᱱᱚᱣᱟ ᱨᱮᱫᱚ ᱯᱷᱮᱥ ᱵᱟᱢ ᱧᱮᱞ ᱫᱟᱲᱮᱭᱟᱜᱼᱟ᱾ ᱟᱫᱚ ᱵᱮᱱᱟᱣ ᱵᱟᱢ ᱧᱮᱞ ᱫᱟᱲᱮᱭᱟᱜᱼᱟ᱾ ᱛᱚ ᱱᱚᱛᱮ ᱧᱮᱞ ᱛᱟᱵᱚᱱ ᱯᱮ ᱛᱤᱱᱟᱹᱜ ᱜᱟᱫᱟ ᱜᱮᱭᱟ, ᱛᱤᱱᱟᱹᱜ ᱜᱟᱫᱟ ᱟᱠᱟᱱᱟ᱾ ᱟᱨ ᱱᱟᱛᱮ ᱨᱮ ᱡᱚᱛᱚ ᱦᱚᱲ ᱞᱟᱭᱤᱵᱷ ᱞᱮ ᱧᱮᱞᱮᱫ ᱛᱟᱦᱮᱱᱟ ᱱᱚᱣᱟ ᱫᱚ᱾ ᱱᱚᱛᱮ ᱨᱮ ᱤᱧ ᱡᱷᱤ ᱢᱮᱱᱟᱭᱟ, ᱵᱟᱢ ᱞᱟᱸᱫᱟᱭᱟ? ᱩᱱᱤ ᱫᱚ ᱠᱤᱰᱩᱣᱟᱴ ᱨᱮ ᱚᱠᱟ ᱡᱟᱦᱟᱱᱟᱜ ᱠᱚ ᱢᱮᱛᱟᱭᱟ᱾ ᱱᱟᱛᱮ ᱨᱮ ᱤᱧ ᱵᱟᱵᱟ, ᱟᱹᱰᱤ ᱦᱚᱲ ᱤᱧ ᱵᱟᱵᱟ ᱧᱮᱞ ᱥᱟᱱᱟᱭᱮᱫ ᱯᱮ ᱛᱟᱦᱮᱱᱟ᱾ ᱵᱟᱵᱟ, ᱡᱟᱦᱟᱱᱟᱜ ᱠᱟᱛᱷᱟ ᱠᱚ? ᱱᱟᱛᱮ ᱨᱮ ᱤᱧ ᱟᱭᱳ ᱢᱮᱱᱟᱭᱟ᱾ ᱛᱚ ᱟᱞᱮ ᱡᱚᱛᱚ ᱦᱚᱲ ᱞᱮ ᱧᱮᱞᱮᱫ ᱛᱟᱦᱮᱱᱟ ᱟᱨ ᱩᱱᱤ ᱵᱩᱲᱦᱤ ᱛᱟᱞᱮ ᱫᱚ ᱜᱤᱛᱤᱡ ᱟᱠᱟᱱᱟᱭ᱾ ᱛᱚ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱤᱧ ᱥᱮᱱ ᱠᱷᱚᱱ᱾ ᱱᱟᱛᱮ ᱨᱮ ᱤᱧᱤᱡ ᱵᱚᱭᱦᱟ ᱢᱮᱱᱟᱭᱟ, ᱥᱟᱢᱤᱨ ᱢᱟᱱᱰᱤ᱾ ᱛᱚ ᱱᱩᱭ ᱡᱚᱛᱚ ᱦᱚᱲ ᱜᱮᱞᱮ ᱟᱱᱵᱚᱠᱥᱤᱝ ᱮᱫ ᱛᱟᱦᱮᱱᱟ, ᱧᱮᱞ ᱠᱮᱫ ᱜᱮᱭᱟ ᱯᱮ᱾ ᱛᱚ ᱟᱹᱰᱤ ᱟᱹᱰᱤ ᱨᱟᱹᱥᱠᱟᱹ ᱵᱩᱡᱷᱟᱹᱣ ᱮᱱᱟ ᱱᱚᱣᱟ ᱠᱚ ᱡᱷᱤᱡ ᱠᱟᱛᱮ᱾ ᱛᱚ ᱥᱟᱱᱟᱢ ᱠᱚᱜᱮ ᱟᱹᱰᱤ ᱟᱭᱢᱟ ᱟᱭᱢᱟ ᱥᱟᱨᱦᱟᱣ ᱱᱚᱣᱟ ᱠᱚ ᱵᱷᱤᱰᱤᱭᱳ ᱠᱚ ᱧᱮᱞ ᱞᱟᱹᱜᱤᱫ ᱛᱮ ᱟᱨ ᱱᱚᱣᱟ ᱜᱤᱯᱷᱴ ᱠᱚ ᱮᱢ ᱞᱟᱹᱜᱤᱫ ᱛᱮ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱡᱩᱫᱤ ᱵᱷᱤᱰᱤᱭᱳ ᱯᱮ ᱠᱩᱥᱤᱭᱟᱜ ᱛᱤᱧᱟ ᱛᱚᱵᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱚᱭᱥᱮ ᱵᱷᱤ ᱟᱨ ᱤᱱᱟᱹ ᱯᱚᱨᱮ ᱟᱨᱚ ᱵᱷᱟᱜᱮ ᱵᱷᱟᱜᱮ ᱵᱷᱤᱰᱤᱭᱳ ᱠᱚᱧ ᱟᱹᱜᱩᱭ ᱛᱟᱵᱚᱱᱟ ᱦᱟᱸᱜ᱾ ᱛᱚ ᱥᱟᱱᱟᱢ ᱠᱚᱜᱮ ᱥᱟᱹᱜᱩᱱ ᱧᱤᱫᱟᱹ, ᱧᱤᱫᱟᱹ ᱥᱟᱶᱛᱮ ᱥᱤᱵᱤᱞ ᱠᱩᱠᱢᱩ ᱧᱮᱞ ᱡᱚᱝ ᱛᱟᱵᱚᱱ ᱯᱮ᱾ ᱟᱨ ᱟᱹᱰᱤ ᱜᱟᱱ ᱦᱚᱲ ᱵᱟᱯᱮ ᱥᱮᱴᱮᱨ ᱫᱟᱲᱮᱭᱟᱜᱼᱟ, ᱛᱚ ᱠᱟᱹᱡ ᱠᱟᱹᱡ ᱩᱱᱟᱹᱜ ᱵᱷᱟᱹᱜᱤ ᱵᱟᱝ ᱵᱩᱡᱷᱟᱹᱣ ᱞᱮᱱᱟ᱾ ᱡᱚᱛᱚ ᱦᱚᱲ ᱯᱮ ᱦᱮᱡ ᱞᱮᱱᱠᱷᱟᱱ ᱫᱚ ᱟᱹᱰᱤ ᱜᱮ ᱱᱟᱯᱟᱭ ᱵᱩᱡᱷᱟᱹᱣ ᱠᱚᱜᱼᱟ ᱦᱩᱱᱟᱹᱝ᱾ ᱟᱨ ᱴᱷᱤᱠ ᱜᱮᱭᱟ ᱛᱟᱦᱞᱮ, ᱵᱟᱭ ᱵᱟᱭ, ᱜᱩᱰ ᱱᱟᱭᱤᱴ᱾ ᱪᱚᱯᱯᱚᱞ ᱩᱫᱽᱜᱷᱟᱴᱚᱱ ᱠᱮᱫᱼᱟ, ᱧᱮᱞ ᱛᱟᱵᱚᱱ ᱯᱮ᱾ ᱪᱚᱞᱚ ᱴᱷᱤᱠ ᱜᱮᱭᱟ ᱛᱟᱦᱞᱮ, ᱟᱨ ᱟᱞᱮ ᱦᱚᱸ ᱫᱟᱠᱟ ᱠᱚᱞᱮ ᱡᱚᱢ ᱵᱟᱲᱟᱭᱟ᱾ ᱵᱮᱥ, ᱱᱚᱣᱟ ᱞᱟᱹᱜᱤᱫ ᱜᱮᱞᱮ ᱣᱮᱴᱤᱝ ᱮᱫ ᱛᱟᱦᱮᱱᱟ ᱠᱤ ᱱᱚᱣᱟ ᱠᱚ ᱵᱷᱤᱰᱤᱭᱳ ᱵᱮᱱᱟᱣ ᱠᱟᱛᱮᱫ ᱫᱟᱠᱟ ᱞᱮ ᱡᱚᱢᱟ᱾ ᱛᱚ ᱴᱷᱤᱠ ᱜᱮᱭᱟ, ᱛᱚ ᱯᱷᱤᱨ᱾